ᱵᱩᱡᱷᱟᱹᱣ ᱠᱮᱜᱼᱟ ᱡᱮ ᱡᱟᱦᱟᱸ ᱢᱚᱱᱳᱨᱚᱧᱡᱚᱱ ᱵᱟᱹᱵᱩ ᱦᱮᱡ ᱞᱮᱱ ᱛᱟᱦᱮᱸᱫ ᱫᱚ, ᱩᱱᱤ ᱴᱟᱠᱟ ᱯᱚᱭᱥᱟ ᱟᱹᱜᱩ ᱠᱟᱛᱮ ᱦᱮᱡ ᱞᱮᱱ ᱛᱟᱦᱮᱸᱫ, ᱟᱨ ᱡᱟᱛᱮ 11 ᱛᱟᱹᱨᱤᱠᱷ ᱡᱟᱦᱟᱸ ᱱᱚᱣᱟ ᱡᱮ ᱡᱟᱢᱮᱞᱟᱭ ᱛᱮᱠᱚ ᱥᱟᱵ ᱞᱮᱫ ᱛᱮ ᱢᱟᱛᱷᱟᱱᱤ ᱵᱟᱡᱟᱨ ᱨᱮ, ᱱᱚᱣᱟ ᱠᱚ ᱠᱷᱚᱨᱚᱪ ᱠᱷᱚᱨᱪᱟ ᱠᱟᱛᱮ ᱩᱱᱤᱜᱮ ᱵᱚᱦᱚᱱ ᱠᱚᱣᱟ, ᱩᱱᱤᱜᱮ ᱫᱟᱭᱤᱛᱛᱚ ᱮᱢ ᱠᱟᱜ ᱠᱚᱣᱟ ᱡᱮ ᱤᱧ ᱠᱷᱚᱨᱚᱪ ᱠᱷᱚᱨᱪᱟ ᱮᱢᱟ ᱯᱮ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱦᱮᱡ ᱟᱠᱟᱱᱟ ᱡᱟᱦᱟᱸ ᱫᱚ ᱥᱚᱵᱚᱝ ᱢᱩᱞᱩᱠ ᱨᱮᱱᱟᱜ ᱛᱮᱢᱟᱛᱷᱟᱱᱤ ᱨᱮ᱾ ᱡᱟᱦᱟᱸ ᱞᱮᱠᱟ ᱵᱚᱱ ᱵᱟᱲᱟᱭ ᱜᱮᱭᱟ ᱡᱮ ᱥᱚᱵᱚᱝ ᱢᱩᱞᱩᱠ ᱨᱤᱱᱤᱡ ᱡᱟᱦᱟᱸ ᱢᱩᱞᱩᱠ ᱯᱟᱨᱜᱟᱱᱟ ᱵᱟᱵᱟ ᱢᱤᱴᱷᱩᱱ ᱢᱩᱨᱢᱩ, ᱩᱱᱤ ᱠᱚ ᱮᱨᱮᱥᱴ ᱟᱠᱟᱫᱮᱭᱟ᱾ ᱟᱨ ᱪᱮᱫ ᱠᱷᱟᱹᱛᱤᱨ, ᱪᱮᱫᱟᱜ, ᱚᱱᱟ ᱠᱚ ᱥᱟᱱᱟᱢ ᱵᱚᱱ ᱵᱟᱲᱟᱭ ᱟᱠᱟᱫᱟ᱾ ᱢᱮᱱᱠᱷᱟᱱ ᱛᱮᱦᱮᱧ ᱚᱱᱟ ᱠᱚ ᱤᱫᱤ ᱠᱟᱛᱮ ᱜᱮ ᱛᱩᱢᱠᱤ ᱛᱚᱞᱟᱥ ᱵᱚᱱ ᱦᱮᱡ ᱟᱠᱟᱱᱟ ᱡᱮ ᱱᱤᱛ ᱚᱠᱟ ᱞᱮᱠᱟᱱ ᱯᱚᱨᱤᱥᱛᱷᱤᱛᱤ ᱛᱤᱸᱜᱩ ᱟᱠᱟᱱᱟ, ᱚᱱᱟ ᱥᱟᱶᱛᱮ ᱥᱚᱵᱚᱝ ᱢᱩᱞᱩᱠ ᱨᱤᱱᱤᱡ ᱢᱩᱞᱩᱠ ᱯᱟᱨᱜᱟᱱᱟ ᱵᱟᱵᱟ ᱛᱤᱥᱮ ᱩᱰᱩᱝ ᱦᱤᱡᱩᱜ ᱠᱟᱱᱟᱭ, ᱚᱠᱟ ᱞᱮᱠᱟᱱ ᱟᱥᱥᱟᱥ ᱠᱚᱠᱚ ᱮᱢᱟ ᱠᱚ ᱠᱟᱱᱟ, ᱟᱨ ᱱᱚᱣᱟ ᱠᱚ ᱤᱫᱤ ᱠᱟᱛᱮ ᱦᱚᱸᱵᱚᱱ ᱠᱟᱛᱷᱟᱜᱼᱟ᱾ ᱡᱚᱦᱟᱨ᱾ ᱡᱚᱦᱟᱨ ᱜᱮ᱾ ᱮᱠᱟᱞ᱾ ᱮᱱᱠᱷᱟᱱ ᱮᱦᱚᱵ ᱨᱮ ᱱᱟᱥᱮ ᱫᱷᱟᱨᱟ ᱩᱯᱨᱩᱢ ᱵᱤᱱ ᱢᱮᱱ ᱞᱮᱠᱷᱟᱱ ᱟᱹᱰᱤ ᱱᱟᱯᱟᱭᱚᱜᱼᱟ᱾ ᱟᱹᱞᱤᱧ ᱫᱚ ᱱᱤᱛᱚᱜ ᱡᱟᱦᱟᱸ ᱢᱩᱞᱩᱠ ᱯᱟᱨᱜᱟᱱᱟ ᱢᱤᱴᱷᱩᱱ ᱵᱟᱹᱵᱩ ᱡᱮᱞ ᱨᱮ ᱢᱮᱱᱟᱭ ᱛᱟᱹᱞᱤᱧᱟ, ᱟᱫᱚ ᱱᱟᱣᱟ ᱛᱮ ᱢᱤᱫᱴᱟᱝ ᱟᱞᱮ ᱡᱮ ᱢᱩᱞᱩᱠ ᱯᱟᱨᱜᱟᱱᱟ ᱞᱮ ᱵᱮᱱᱟᱣ ᱠᱟᱫᱟ, ᱵᱚᱰᱤ ᱞᱮ ᱵᱮᱱᱟᱣ ᱠᱟᱫᱟ, ᱚᱱᱟᱨᱮ ᱟᱹᱞᱤᱧ ᱡᱚᱜᱚ ᱯᱟᱨᱜᱟᱱᱟ ᱦᱤᱥᱟᱹᱵ ᱛᱮᱞᱤᱧ ᱠᱟᱹᱢᱤ ᱠᱟᱱᱟ ᱵᱚᱨᱛᱚᱢᱟᱱ ᱫᱚ ᱟᱨᱠᱤ᱾ ᱯᱟᱨᱜᱟᱱᱟ ᱵᱟᱵᱟ, ᱦᱚᱸᱜᱼᱚᱭ ᱡᱟᱦᱟᱸ ᱞᱮᱠᱟ ᱢᱤᱴᱷᱩᱱ ᱢᱩᱨᱢᱩ ᱱᱤᱛᱚᱜ ᱡᱮᱦᱮᱞ ᱨᱮ ᱢᱮᱱᱟᱭᱟ, ᱮᱱᱠᱷᱟᱱ ᱩᱱᱤ ᱡᱟᱦᱟᱸ ᱩᱰᱩᱝ ᱞᱮᱠᱟᱛᱮ ᱪᱮᱫ ᱪᱮᱫ ᱠᱟᱹᱢᱤ ᱦᱚᱨᱟ ᱠᱚᱯᱮ ᱞᱟᱦᱟ ᱤᱫᱤᱭᱮᱫᱟ, ᱪᱮᱫ ᱞᱮᱠᱟᱱ ᱯᱮ ᱩᱭᱦᱟᱹᱨ ᱟᱠᱟᱫᱟ? ᱟᱞᱮ ᱫᱚ ᱱᱤᱛᱚᱜ ᱫᱚ ᱡᱩᱰᱤᱥᱤᱭᱟᱞ ᱵᱮᱯᱟᱨ ᱪᱟᱞᱟᱜ ᱠᱟᱱᱟ, ᱡᱟᱦᱟᱸ ᱫᱚ ᱠᱳᱨᱴ ᱨᱮ ᱠᱮᱥ ᱥᱴᱟᱨᱴ ᱟᱠᱟᱱᱟ ᱵᱟ ᱮᱦᱚᱵ ᱟᱠᱟᱱ ᱜᱮᱭᱟ᱾ ᱟᱫᱚ ᱚᱱᱟ ᱫᱚ ᱟᱭᱤᱱᱚᱛᱚ ᱵᱮᱯᱟᱨ ᱪᱟᱞᱟᱜ ᱠᱟᱱᱟ, ᱡᱟᱦᱟᱸ ᱚᱱᱟ ᱫᱚ ᱟᱭᱤᱱ ᱦᱚᱨ ᱛᱮᱜᱮ ᱪᱟᱞᱟᱜ ᱠᱟᱱᱟ᱾ ᱚᱱᱟ ᱠᱷᱟᱹᱛᱤᱨ ᱛᱮ ᱟᱞᱮᱨᱮᱱ ᱡᱟᱦᱟᱸ ᱠᱚ ᱞᱚᱭᱟᱨ ᱠᱚ ᱦᱮᱱᱟᱜ ᱠᱚᱣᱟ, ᱩᱱᱠᱩ ᱥᱟᱵ ᱦᱩᱭ ᱠᱟᱱᱟ᱾ ᱩᱱᱠᱩ ᱤᱫᱤ ᱠᱟᱛᱮ ᱜᱮ ᱠᱟᱹᱢᱤ ᱫᱚ ᱞᱟᱦᱟ ᱤᱫᱤ ᱠᱟᱱ ᱜᱮᱭᱟ ᱟᱨᱠᱤ᱾ ᱡᱟᱦᱟᱸᱛᱮ ᱡᱟᱢᱤᱱ ᱞᱚᱜᱚᱱ ᱧᱟᱢ ᱛᱟᱞᱮ ᱢᱟ, ᱚᱱᱟ ᱜᱮᱞᱮ ᱟᱥᱟᱭᱮᱫᱼᱟ᱾ ᱦᱮᱸ, ᱟᱨ ᱡᱟᱦᱟᱸ ᱱᱮᱛᱨᱤᱛᱛᱚ ᱠᱚ ᱮᱢᱮᱫ ᱛᱟᱞᱮᱭᱟ ᱟᱞᱮ ᱡᱮᱞᱟ ᱵᱟᱵᱟ ᱛᱟᱠᱚ ᱮᱵᱚᱝ ᱛᱚᱞᱟᱴ ᱵᱟᱵᱟ ᱛᱟᱠᱚ, ᱩᱱᱠᱩ ᱦᱚᱸᱠᱚ ᱱᱮᱛᱨᱤᱛᱛᱚ ᱠᱚ ᱮᱢᱮᱫ ᱛᱟᱞᱮᱭᱟ, ᱡᱟᱛᱮ ᱢᱤᱴᱷᱩᱱ ᱵᱟᱹᱵᱩ ᱞᱚᱜᱚᱱ ᱥᱟᱺᱦᱤᱡ ᱞᱮ ᱩᱰᱩᱠ ᱟᱹᱜᱩ ᱫᱟᱲᱮᱭᱟᱭ ᱢᱟ ᱡᱮᱞ ᱠᱷᱚᱱ ᱟᱨᱠᱤ᱾ ᱮᱠᱟᱞ᱾ ᱮᱱᱠᱷᱟᱱ ᱪᱮᱫ ᱞᱮᱠᱟ ᱟᱥᱥᱟᱥ ᱠᱚᱠᱚ ᱮᱢᱚᱜ ᱠᱟᱱᱟ ᱡᱮᱞᱟ ᱛᱟᱹᱨᱤ ᱠᱷᱚᱱᱟᱜ ᱥᱮ ᱛᱚᱞᱟᱴ ᱛᱟᱹᱨᱤ ᱠᱷᱚᱱᱟᱜ ᱡᱮ ᱛᱤᱱᱟᱹᱜ ᱫᱤᱱ ᱛᱮ ᱢᱤᱴᱷᱩᱱ ᱵᱟᱹᱵᱩ ᱡᱮᱦᱮᱞ ᱠᱷᱚᱱᱟᱜ ᱯᱮ ᱩᱰᱩᱝ ᱟᱹᱜᱩᱭᱮᱭᱟ? ᱱᱚᱝᱠᱟ ᱫᱚ ᱟᱭᱤᱱᱚᱛᱚ ᱵᱮᱯᱟᱨ ᱛᱚ, ᱟᱫᱚ ᱵᱚᱨᱛᱚᱢᱟᱱ ᱫᱚ ᱯᱨᱚᱪᱮᱥᱴᱟ ᱪᱟᱞᱟᱜ ᱠᱟᱱᱟ, ᱡᱟᱦᱟᱸ ᱩᱠᱤᱞ ᱡᱟᱦᱟᱸ ᱠᱚ ᱞᱟᱹᱭ ᱮᱫᱟ ᱡᱮ ᱞᱚᱜᱚᱱ ᱜᱮ ᱦᱚᱭᱛᱳ, ᱞᱚᱜᱚᱱ ᱫᱷᱟᱨᱟ ᱜᱮ ᱦᱚᱭᱛᱳ ᱦᱩᱭᱩᱜᱼᱟ᱾ ᱚᱱᱟ ᱠᱷᱟᱹᱛᱤᱨ ᱟᱞᱮ ᱠᱷᱩᱵ ᱟᱥᱥᱟᱥ ᱠᱚ ᱮᱢ ᱠᱟᱜ ᱜᱮ ᱞᱚᱜᱚᱱ ᱜᱮ ᱦᱩᱭᱩᱜᱼᱟ ᱢᱮᱱᱛᱮ ᱟᱨᱠᱤ᱾ ᱚᱱᱟ ᱥᱟᱶᱛᱮ ᱡᱟᱦᱟᱸ ᱞᱮᱠᱟ 11/11/2023 ᱦᱤᱞᱳᱜ ᱦᱟᱸᱜ ᱢᱤᱫᱴᱟᱝ ᱨᱟᱸᱜᱟᱣᱱᱟ ᱡᱚᱢᱮᱞᱟᱭ ᱢᱤᱪᱷᱤᱞ ᱯᱮ ᱥᱟᱯᱲᱟᱣ ᱞᱮᱫᱟ, ᱟᱫᱚ ᱚᱱᱟ ᱢᱤᱪᱷᱤᱞ ᱪᱮᱫᱟᱜ ᱯᱮ ᱥᱟᱯᱲᱟᱣ ᱞᱮᱫᱟ ᱟᱨ ᱚᱠᱚᱭ ᱠᱚᱠᱚ ᱥᱟᱯᱲᱟᱣ ᱞᱮᱫᱟ? 11/11 ᱨᱮ ᱡᱟᱦᱟᱸ ᱢᱤᱪᱷᱤᱞ ᱥᱟᱯᱲᱟᱣ ᱦᱩᱭ ᱞᱮᱱ ᱛᱟᱦᱮᱸᱱᱟ, ᱚᱱᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱟᱭ ᱥᱟᱯᱲᱟᱣ ᱞᱮᱫ ᱛᱟᱦᱮᱸᱱᱟ᱾ ᱚᱱᱟ ᱫᱚ ᱠᱤᱪᱷᱩ ᱡᱟᱦᱟᱸ 1 ᱱᱚᱢᱵᱚᱨ ᱯᱤᱲ ᱡᱟᱦᱟᱸᱭ ᱛᱟᱦᱮᱸ ᱠᱟᱱ ᱥᱚᱯᱚᱱ ᱵᱟᱹᱵᱩ, ᱩᱱᱤᱜᱮ, ᱩᱱᱤᱭᱟᱜ ᱟᱹᱭᱩᱨ ᱛᱮᱜᱮ ᱱᱚᱣᱟ ᱠᱟᱹᱢᱤ ᱫᱚ ᱥᱟᱵ ᱞᱮᱱ ᱛᱟᱦᱮᱸᱫ᱾ ᱠᱤᱱᱛᱩ ᱥᱚᱯᱚᱱ ᱵᱟᱹᱵᱩ ᱡᱮ ᱱᱚᱣᱟ ᱠᱟᱹᱢᱤᱴᱟᱜ ᱵᱟ ᱫᱤᱞ ᱫᱟᱲᱮᱴᱟᱜ ᱡᱟᱦᱟᱸᱭ ᱧᱟᱢ ᱠᱮᱜᱼᱟ, ᱯᱚᱨᱮᱛᱮ ᱡᱟᱦᱟᱸ ᱞᱮ ᱵᱩᱡᱷᱟᱹᱣ ᱠᱮᱜᱼᱟ ᱡᱮ ᱡᱮᱞᱟ ᱡᱚᱜᱚ ᱯᱟᱨᱜᱟᱱᱟ ᱢᱚᱱᱳᱨᱚᱧᱡᱚᱱ ᱵᱟᱹᱵᱩᱣᱟᱜ ᱠᱟᱨᱫᱷᱟᱹᱱᱤ ᱛᱮ ᱱᱚᱣᱟ ᱫᱚ ᱦᱩᱭ ᱠᱟᱱᱟ᱾ ᱵᱟ ᱡᱮᱞᱟ ᱵᱟᱵᱟ ᱛᱟᱠᱚ ᱵᱟᱠᱚ ᱵᱟᱲᱟᱭ ᱞᱮᱜᱼᱟ, ᱚᱛᱷᱚᱪᱚ ᱡᱚᱜᱚ ᱵᱟᱵᱟ ᱦᱩᱭ ᱠᱟᱛᱮ ᱪᱤᱠᱟᱹᱛᱮ ᱩᱱᱤ ᱟᱵᱚ ᱠᱷᱮᱨᱣᱟᱞ ᱡᱟᱦᱟᱸ ᱡᱮ ᱢᱟᱹᱡᱷᱤ ᱯᱟᱨᱜᱟᱱᱟ ᱡᱮ ᱟᱹᱨᱤ ᱵᱮᱱᱟᱣ ᱟᱠᱟᱱ ᱛᱟᱵᱚᱱ ᱫᱚ, ᱡᱩᱫᱤ ᱟᱹᱵᱤᱱ ᱡᱮᱞᱟ ᱨᱮᱱ ᱠᱟᱱᱟ ᱵᱤᱱ, ᱡᱮᱞᱟ ᱡᱚᱜᱚ ᱵᱟᱵᱟ ᱠᱟᱱᱟ ᱵᱤᱱ, ᱛᱟᱦᱚᱞᱮ ᱟᱹᱵᱤᱱ ᱡᱩᱫᱤ ᱢᱩᱞᱩᱠ ᱵᱤᱱ ᱵᱚᱞᱚᱱ ᱠᱟᱱᱟ, ᱛᱟᱦᱚᱞᱮ ᱟᱹᱵᱤᱱ ᱛᱚ ᱚᱸᱰᱮ ᱛᱚᱞᱟᱴ ᱥᱟᱞᱟᱜ ᱜᱟᱞᱢᱟᱨᱟᱣ ᱠᱟᱛᱮ ᱵᱟ ᱛᱚᱞᱟᱴ ᱟᱹᱜᱩ ᱠᱟᱛᱮ ᱦᱮᱡ ᱦᱩᱭ ᱠᱚᱜ ᱛᱟᱹᱵᱤᱱᱟ᱾ ᱵᱟ ᱱᱚᱰᱮᱱ ᱠᱚ ᱢᱩᱞᱩᱠ ᱯᱟᱨᱜᱟᱱᱟ ᱡᱟᱦᱟᱸ ᱢᱤᱴᱷᱩᱱ ᱵᱟᱹᱵᱩ ᱱᱤᱛᱚᱜ ᱵᱟᱹᱱᱩᱜ ᱨᱮ ᱱᱟᱣᱟ ᱡᱟᱦᱟᱸ ᱞᱮ ᱵᱮᱱᱟᱣ ᱨᱟᱠᱟᱵ ᱟᱠᱟᱫ ᱫᱚ, ᱩᱱᱠᱩ ᱥᱟᱞᱟᱜ ᱫᱩᱲᱩᱵ ᱢᱤᱫ ᱠᱟᱛᱮ ᱜᱟᱞᱢᱟᱨᱟᱣ ᱦᱩᱭ ᱠᱚᱜ ᱛᱟᱹᱵᱤᱱᱟ, ᱪᱮᱫ ᱵᱚᱱ ᱪᱤᱠᱟᱹᱭᱟ, ᱪᱮᱫ ᱵᱟᱵᱚᱱ ᱪᱤᱠᱟᱹᱭᱟ᱾ ᱚᱱᱟ ᱵᱟᱝ ᱞᱟᱹᱭ ᱦᱚᱪᱚ ᱠᱟᱛᱮ ᱟᱹᱵᱤᱱ ᱪᱤᱠᱟᱹ ᱠᱮᱜᱼᱟ ᱵᱤᱱ, ᱡᱮᱞᱟ ᱡᱚᱜᱚ ᱦᱩᱭ ᱠᱟᱛᱮ ᱟᱹᱵᱤᱱ ᱥᱚᱡᱷᱮ ᱪᱤᱠᱟᱹᱛᱮ ᱢᱟᱹᱡᱷᱤ ᱴᱚᱴᱷᱟ ᱨᱮᱵᱤᱱ ᱫᱟᱹᱲ ᱵᱚᱞᱚᱭᱮᱱᱟ? ᱱᱚᱣᱟ ᱫᱚ ᱟᱹᱵᱤᱱᱟᱜ ᱟᱹᱰᱤ ᱵᱟᱝ ᱴᱷᱤᱠ ᱠᱟᱹᱢᱤ, ᱵᱟᱞᱮ ᱠᱩᱥᱤ ᱠᱟᱜᱼᱟ᱾ ᱫᱤᱛᱤᱭᱚ ᱠᱟᱛᱷᱟ ᱦᱩᱭᱩᱜ ᱠᱟᱱᱟ, ᱟᱹᱵᱤᱱ ᱦᱮᱡ ᱠᱟᱛᱮ ᱱᱚᱰᱮ ᱴᱟᱠᱟ ᱯᱩᱭᱥᱟᱹ ᱪᱷᱚᱲᱟ ᱪᱷᱚᱲᱤ ᱦᱮᱱ ᱛᱮᱱ, ᱱᱚᱣᱟ ᱠᱚᱫᱚ ᱪᱤᱠᱟᱹᱛᱮ ᱦᱩᱭᱮᱱᱟ? ᱡᱩᱫᱤ ᱵᱤᱱ ᱦᱮᱡ ᱞᱮᱱᱟ, ᱴᱷᱤᱠ ᱜᱮᱵᱤᱱ ᱦᱮᱡ ᱞᱮᱱ ᱛᱟᱦᱮᱸᱫᱼᱟ, ᱠᱤᱱᱛᱩ ᱟᱞᱮ ᱥᱟᱞᱟᱜ ᱢᱤᱫᱴᱮᱱ ᱜᱟᱞᱢᱟᱨᱟᱣ ᱦᱩᱭ ᱫᱚᱨᱠᱟᱨ ᱛᱟᱦᱮᱸ ᱠᱟᱱᱟ᱾ ᱢᱤᱫ ᱩᱰᱟᱹᱝ ᱞᱤᱧ ᱛᱟᱠᱮᱫ ᱵᱤᱱᱟ, ᱦᱚᱸᱜᱼᱚᱭ ᱡᱟᱦᱟᱸ ᱴᱟᱠᱟ ᱯᱩᱭᱥᱟᱹ ᱨᱮᱭᱟᱜ ᱠᱟᱛᱷᱟ ᱦᱮᱡ ᱮᱱᱟ, ᱱᱚᱣᱟ ᱠᱟᱹᱴᱤᱡ ᱫᱤᱥᱚᱢ ᱦᱚᱲ ᱵᱤᱱ ᱞᱟᱹᱭ ᱟᱠᱚᱣᱟ ᱡᱮ ᱱᱚᱣᱟ ᱫᱚ ᱪᱮᱫ ᱯᱩᱨᱟᱹ ᱢᱮᱴᱟᱨᱴᱟᱜ ᱪᱮᱫ ᱛᱟᱦᱮᱸ ᱠᱟᱱᱟ? ᱴᱟᱠᱟ ᱯᱩᱭᱥᱟᱹ ᱨᱮᱭᱟᱜ ᱠᱷᱚᱵᱚᱨ, ᱵᱤᱥᱮᱥ ᱠᱷᱚᱵᱚᱨ ᱛᱮ ᱵᱟᱲᱟᱭᱚᱜ ᱠᱟᱱᱟ ᱥᱮ ᱥᱳᱥᱟᱞ ᱢᱤᱰᱤᱭᱟ ᱠᱚᱛᱮ ᱵᱟᱲᱟᱭᱚᱜ ᱠᱟᱱᱟ ᱱᱚᱣᱟ ᱴᱟᱠᱟ ᱯᱩᱭᱥᱟᱹ ᱨᱮᱱᱟᱜ ᱠᱟᱛᱷᱟ? ᱱᱚᱣᱟ ᱡᱟᱦᱟᱸ ᱥᱳᱥᱟᱞ ᱢᱤᱰᱤᱭᱟ ᱠᱚ ᱧᱮᱞ ᱠᱟᱫᱟ ᱵᱟ ᱟᱞᱮ ᱡᱟᱦᱟᱸ ᱯᱚᱨᱮ ᱛᱮᱞᱮ ᱵᱩᱡᱷᱟᱹᱣ ᱠᱮᱜᱼᱟ ᱡᱮ ᱡᱟᱦᱟᱸ ᱢᱚᱱᱳᱨᱚᱧᱡᱚᱱ ᱵᱟᱹᱵᱩ ᱦᱮᱡ ᱞᱮᱱ ᱛᱟᱦᱮᱸᱫ ᱫᱚ, ᱩᱱᱤ ᱴᱟᱠᱟ ᱯᱚᱭᱥᱟ ᱟᱹᱜᱩ ᱠᱟᱛᱮ ᱦᱮᱡ ᱞᱮᱱ ᱛᱟᱦᱮᱸᱫ, ᱡᱟᱛᱮ 11 ᱛᱟᱹᱨᱤᱠᱷ ᱡᱟᱦᱟᱸ ᱱᱚᱣᱟ ᱡᱮ ᱡᱟᱢᱮᱞᱟᱭ ᱛᱮᱠᱚ ᱥᱟᱵ ᱞᱮᱫ ᱛᱮᱢᱟᱛᱷᱟᱹᱱᱤ ᱵᱟᱡᱟᱨ ᱨᱮ, ᱱᱚᱣᱟ ᱠᱚ ᱠᱷᱚᱨᱚᱪ ᱠᱷᱚᱨᱪᱟ ᱠᱟᱛᱮ ᱩᱱᱤᱜᱮ ᱵᱚᱦᱚᱱ ᱠᱚᱣᱟ, ᱩᱱᱤᱜᱮ ᱫᱟᱭᱤᱛᱛᱚ ᱮᱢ ᱠᱟᱜ ᱠᱚᱣᱟ ᱡᱮ ᱤᱧ ᱠᱷᱚᱨᱚᱪ ᱠᱷᱚᱨᱪᱟ ᱮᱢᱟ ᱯᱮᱭᱟ᱾ ᱠᱟᱨᱚᱱ ᱟᱞᱮ ᱞᱮ ᱵᱟᱲᱟᱭᱟ, ᱡᱟᱦᱟᱸ ᱟᱞᱮ ᱢᱩᱞᱩᱠ ᱞᱮ ᱯᱚᱨᱤᱪᱟᱞᱚᱱᱟᱭᱮᱫᱼᱟ ᱵᱟ ᱯᱚᱨᱤᱪᱟᱞᱚᱱᱟ ᱞᱮ ᱛᱟᱦᱮᱸ ᱠᱟᱱ ᱜᱮᱭᱟ, ᱢᱤᱴᱷᱩᱱ ᱵᱟᱹᱵᱩ ᱡᱚᱠᱷᱚᱱ ᱛᱟᱦᱮᱸ ᱠᱟᱱᱟ ᱩᱱᱤ ᱥᱟᱞᱟᱜ ᱞᱮ ᱡᱚᱯᱲᱟᱣ ᱞᱮ ᱛᱟᱦᱮᱸ ᱠᱟᱱ ᱜᱮᱭᱟ, ᱠᱤᱱᱛᱩ ᱱᱟᱣᱟ ᱩᱱᱤ ᱢᱤᱴᱷᱩᱱ ᱵᱟᱹᱵᱩ ᱵᱟᱝ ᱛᱟᱦᱮᱸ ᱯᱚᱨᱮ ᱡᱚᱠᱷᱚᱱ ᱟᱞᱮ ᱞᱮ ᱪᱟᱹᱞᱩᱭᱮᱫᱟ, ᱛᱚᱠᱷᱚᱱ ᱟᱞᱮᱭᱟᱜ ᱧᱮᱞ ᱟᱠᱟᱫ ᱞᱮ ᱡᱮ ᱟᱞᱮ ᱡᱟᱦᱟᱸ ᱡᱮ ᱠᱮᱥ ᱦᱮᱱᱟᱜ ᱛᱟᱞᱮᱭᱟ, ᱟᱞᱮᱭᱟᱜ ᱡᱮ ᱢᱟᱱᱮ ᱢᱩᱞᱩᱠ ᱤᱭᱟᱹᱨᱮ, ᱮᱠᱟᱣᱩᱱᱴ ᱨᱮ ᱠᱤᱱᱛᱩ ᱢᱤᱫ ᱯᱚᱭᱥᱟ ᱵᱟᱹᱱᱩᱜ ᱟᱱ ᱛᱟᱞᱮᱭᱟ᱾ ᱠᱤᱱᱛᱩ ᱱᱚᱜᱼᱚᱭ ᱡᱮ ᱦᱮᱡ ᱠᱟᱛᱮ ᱱᱩᱱᱟᱹᱜ ᱜᱟᱱ ᱦᱚᱲ ᱟᱹᱜᱩ ᱦᱩᱭᱩᱜᱼᱟ, ᱡᱚᱢ ᱦᱚᱪᱚ ᱦᱩᱭᱩᱜᱼᱟ ᱮᱵᱚᱝ ᱟᱹᱛᱩ ᱟᱹᱛᱩ ᱜᱟᱹᱰᱤ ᱵᱷᱮᱡᱟ ᱦᱩᱭᱩᱜᱼᱟ, ᱱᱚᱝᱠᱟᱱ ᱵᱟᱨᱛᱟ ᱡᱮᱞᱮ ᱟᱸᱡᱚᱢ ᱠᱮᱫᱟ, ᱛᱟᱦᱚᱞᱮ ᱱᱚᱣᱟ ᱯᱚᱭᱥᱟ ᱠᱚᱫᱚ ᱚᱠᱟ ᱴᱷᱮᱱ ᱦᱤᱡᱩᱜ ᱠᱟᱱᱟ? ᱛᱟᱦᱚᱞᱮ ᱱᱤᱥᱪᱚᱭ ᱞᱮ ᱪᱤᱱᱛᱟᱹ ᱠᱮᱫᱟ ᱡᱮ ᱢᱚᱱᱳᱨᱚᱧᱡᱚᱱ ᱵᱟᱹᱵᱩ ᱵᱟ ᱢᱚᱱᱳᱨᱚᱧᱡᱚᱱ ᱡᱚᱜᱚ ᱯᱟᱨᱜᱟᱱᱟ ᱵᱟᱹᱵᱩ, ᱡᱚᱜᱚ ᱡᱮᱞᱟ ᱵᱟᱵᱟ ᱡᱮ ᱦᱤᱡᱩᱜ ᱠᱟᱱᱟ, ᱱᱤᱥᱪᱚᱭ ᱩᱱᱤᱜᱮ ᱟᱹᱜᱩᱭᱮᱫᱼᱟᱭ, ᱵᱟᱠᱷᱟᱱ ᱱᱩᱱᱟᱹᱜ ᱯᱚᱭᱥᱟ ᱫᱚ ᱚᱠᱟ ᱠᱷᱚᱱ ᱠᱚ ᱚᱠᱚᱭ ᱠᱚ ᱵᱮᱭᱟᱨ ᱮᱫᱟ? ᱟᱫᱚ ᱱᱚᱝᱠᱟ ᱵᱮᱯᱟᱨ ᱦᱩᱭ ᱠᱟᱛᱮ ᱚᱱᱟᱜᱮ ᱟᱞᱮ ᱡᱮᱞᱟ ᱵᱟᱵᱟ ᱠᱚᱴᱷᱮᱱ ᱞᱮ ᱱᱮᱦᱚᱨᱚᱜ ᱠᱟᱱᱟ ᱡᱮ ᱚᱠᱟ ᱞᱮᱠᱟᱱ ᱡᱚᱜᱚ ᱵᱟᱵᱟ ᱦᱮᱱᱟᱭ ᱛᱟᱵᱚᱱᱟ, ᱡᱮ ᱢᱤᱫᱴᱟᱝ ᱟᱹᱨᱤ ᱦᱤᱲᱤᱧ ᱠᱟᱛᱮ ᱵᱟ ᱟᱹᱨᱤ ᱨᱮᱱᱟᱜ ᱥᱤᱥᱴᱮᱢ ᱵᱟᱭ ᱵᱟᱲᱟᱭ ᱛᱮ ᱟᱹᱦᱟᱹ ᱜᱮ ᱦᱟᱸᱰᱮ ᱱᱟᱰᱮ ᱢᱟᱹᱡᱷᱤ ᱴᱚᱴᱷᱟ ᱨᱮ ᱫᱟᱹᱲ ᱵᱚᱞᱚᱱ ᱠᱟᱱᱟ, ᱱᱚᱣᱟ ᱠᱤ ᱴᱷᱤᱠ ᱦᱩᱭᱩᱜ ᱠᱟᱱ ᱛᱟᱭᱟ? ᱵᱟ ᱟᱞᱮ ᱡᱮ ᱱᱚᱜᱼᱚᱭ ᱥᱚᱵᱚᱝ ᱨᱮ ᱱᱤᱛᱚᱜ ᱡᱮ ᱢᱩᱦᱤᱢ ᱫᱚᱥᱟ ᱪᱟᱞᱟᱜ ᱠᱟᱱ ᱛᱟᱞᱮᱭᱟ, ᱱᱤᱛᱚᱜ ᱢᱤᱴᱷᱩᱱ ᱵᱟᱹᱵᱩ ᱵᱟᱞᱮ ᱩᱰᱩᱠ ᱟᱹᱜᱩ ᱫᱟᱲᱮᱭᱟᱭ ᱠᱟᱱᱟ, ᱱᱤᱛᱚᱜ ᱦᱚᱸᱛᱚ ᱡᱩᱫᱤ ᱩᱱᱟᱹᱜ ᱡᱩᱫᱤ ᱟᱡ ᱢᱤᱴᱷᱩᱱ ᱪᱮᱛᱟᱱ ᱨᱮ, ᱢᱤᱴᱷᱩᱱ ᱵᱟᱹᱵᱩ ᱪᱮᱛᱟᱱ ᱨᱮ ᱫᱟᱭᱟ ᱫᱚᱨ ᱛᱟᱦᱮᱸ ᱠᱟᱱ ᱛᱟᱭᱟ, ᱛᱟᱦᱚᱞᱮ ᱪᱮᱫᱟᱜ ᱛᱮᱦᱮᱧ ᱫᱚ ᱛᱷᱤᱨ ᱟᱠᱟᱱᱟ? ᱛᱮᱦᱮᱧ ᱫᱚ ᱪᱮᱫᱟᱜ ᱚᱲᱟᱜ ᱨᱮ ᱪᱩᱯᱪᱟᱯ ᱫᱩᱲᱩᱵ ᱛᱟᱦᱮᱸ? ᱩᱱᱤ ᱫᱚ ᱟᱞᱮ ᱴᱷᱮᱱ ᱵᱟ ᱟᱞᱮ ᱨᱮᱱ ᱡᱮ ᱡᱟᱦᱟᱸ ᱱᱟᱣᱟ ᱵᱚᱰᱤ ᱠᱚ ᱵᱮᱱᱟᱣ ᱟᱠᱟᱱ ᱛᱟᱞᱮᱭᱟ, ᱢᱩᱞᱩᱠ ᱠᱚ, ᱯᱤᱲ ᱠᱚ ᱦᱮᱱᱟᱜ ᱠᱚ ᱛᱟᱞᱮᱭᱟ, ᱟᱞᱮ ᱴᱷᱮᱱ ᱦᱮᱡ ᱠᱟᱛᱮ ᱜᱟᱞᱢᱟᱨᱟᱣ ᱫᱟᱲᱮ ᱠᱮᱭᱟ ᱡᱮ ᱟᱹᱞᱤᱧ ᱞᱤᱧ ᱪᱟᱞᱟᱣ ᱞᱮᱱ ᱛᱟᱦᱮᱸᱫ ᱱᱚᱝᱠᱟ ᱱᱚᱝᱠᱟ ᱟᱨ ᱱᱚᱝᱠᱟ ᱱᱚᱝᱠᱟ ᱦᱩᱭᱮᱱᱟ, ᱱᱤᱛᱚᱜ ᱪᱮᱫ ᱵᱚᱱ ᱪᱤᱠᱟᱹᱭᱟ? ᱠᱤᱱᱛᱩ ᱱᱤᱛᱚᱜ ᱫᱚ ᱚᱲᱟᱜ ᱨᱮ ᱫᱩᱲᱩᱵ ᱠᱟᱱᱟᱭ ᱪᱮᱫᱟᱜ? ᱛᱟᱦᱚᱞᱮ ᱟᱡ ᱠᱤ ᱥᱩᱫᱷᱩ ᱡᱮᱞᱟ, ᱢᱟᱱᱮ ᱡᱮᱞᱟ ᱡᱚᱜᱚ ᱵᱟᱵᱟ ᱢᱚᱱᱳᱨᱚᱧᱡᱚᱱ ᱵᱟᱹᱵᱩ ᱜᱮ ᱥᱩᱫᱷᱩ ᱠᱤ ᱢᱤᱴᱷᱩᱱᱮ ᱵᱷᱟᱜᱮᱭᱟᱭ ᱛᱟᱦᱮᱱᱟ? ᱟᱨ ᱡᱮ ᱱᱩᱱ ᱢᱟᱨᱟᱝ ᱢᱩᱞᱩᱠ ᱨᱮᱫᱚ ᱚᱠᱚᱭ ᱦᱚᱸ ᱠᱤ ᱢᱤᱴᱷᱩᱱ ᱵᱟᱠᱚ ᱵᱷᱟᱜᱮᱭᱟᱭ ᱛᱟᱦᱮᱸᱫᱼᱟ? ᱛᱟ ᱱᱩᱱᱟᱹᱜ ᱯᱩᱭᱥᱟᱹ, ᱱᱩᱱᱟᱹᱜ ᱦᱮᱡ ᱠᱟᱛᱮ ᱱᱚᱰᱮ ᱡᱮ ᱱᱚᱝᱠᱟ ᱡᱷᱟᱢᱮᱞᱟᱭ ᱵᱮᱱᱟᱣ ᱠᱮᱫ, ᱱᱚᱣᱟ ᱠᱤ ᱴᱷᱤᱠ ᱦᱩᱭᱮᱱ ᱛᱟᱭᱟ? ᱛᱚ ᱱᱚᱣᱟ ᱜᱮ ᱟᱞᱮ ᱦᱚᱸ ᱡᱮᱞᱟ ᱵᱟᱵᱟ ᱠᱚᱴᱷᱮᱱ ᱵᱟ ᱛᱚᱞᱚᱴ ᱵᱟᱵᱟ ᱠᱚᱴᱷᱮᱱ ᱱᱮᱦᱚᱨ ᱛᱟᱦᱮᱱ ᱠᱟᱱ ᱛᱟᱞᱮᱭᱟ ᱡᱮ ᱢᱚᱱᱳᱨᱚᱧᱡᱚᱱ ᱵᱟᱹᱵᱩ ᱡᱟᱦᱟᱸ ᱡᱚᱜᱚ ᱡᱮᱞᱟ ᱦᱤᱥᱟᱹᱵ ᱛᱮ ᱢᱮᱱᱟᱭ ᱫᱚ, ᱩᱱᱤ ᱦᱚᱸ ᱠᱟᱹᱡ ᱢᱮᱫ ᱞᱩᱛᱩᱨᱟᱭ ᱯᱮ ᱵᱮᱥ ᱴᱷᱤᱠ᱾ ᱟᱨ ᱡᱩᱫᱤ ᱡᱟᱦᱟᱸᱭ ᱱᱚᱝᱠᱟ ᱵᱚᱱ ᱦᱤᱡᱩᱜ ᱠᱟᱱᱟ, ᱱᱚᱣᱟ ᱫᱚ ᱠᱷᱩᱵ ᱜᱮ ᱵᱟᱝ ᱴᱷᱤᱠ ᱦᱩᱭᱩᱜ ᱠᱟᱱ ᱛᱟᱵᱚᱱᱟ᱾ ᱚᱱᱟ ᱥᱟᱶᱛᱮ ᱡᱟᱦᱟᱸ ᱞᱮᱠᱟ ᱠᱷᱚᱵᱚᱨ ᱟᱸᱡᱚᱢᱚᱜ ᱠᱟᱱᱟ ᱡᱮ ᱛᱚᱞᱞᱟᱴ ᱯᱟᱨᱜᱟᱱᱟ ᱵᱟᱵᱟ, ᱠᱷᱚᱲᱚᱜᱽᱯᱩᱨ ᱛᱚᱞᱞᱟᱴ ᱯᱟᱨᱜᱟᱱᱟ ᱵᱟᱵᱟ ᱮᱠᱟᱞ ᱵᱟᱭ ᱜᱚᱲᱚ ᱟᱯᱮ ᱠᱟᱱᱟᱭ, ᱩᱱᱤ ᱦᱚᱸ ᱯᱩᱭᱥᱟᱹ ᱠᱚᱭ ᱦᱟᱛᱟᱣ ᱮᱫᱟ, ᱱᱚᱝᱠᱟᱱᱟᱜ ᱠᱷᱚᱵᱚᱨ ᱟᱸᱡᱚᱢᱚᱜ ᱠᱟᱱᱟ ᱥᱳᱥᱟᱞ ᱢᱤᱰᱤᱭᱟ ᱞᱮᱠᱟᱛᱮ᱾ ᱟᱫᱚ ᱱᱚᱣᱟ ᱛᱤᱱᱟᱹᱜ ᱩᱰᱟᱹᱝ ᱪᱮᱫ ᱞᱮᱠᱟ ᱵᱤᱱ ᱧᱮᱞ ᱮᱫᱟ ᱱᱚᱣᱟ? ᱛᱮᱦᱮᱧ ᱡᱟᱦᱟᱸ ᱢᱤᱴᱷᱩᱱ ᱵᱟᱹᱵᱩ ᱩᱰᱩᱠᱚᱜ ᱨᱮ ᱵᱟ ᱡᱮᱞ ᱨᱮ ᱦᱮᱱᱟᱭ ᱫᱚ, ᱚᱱᱟ ᱨᱮᱱᱟᱜ ᱡᱟᱦᱟᱸ ᱫᱟᱭᱤᱛᱛᱚ ᱫᱚ, ᱢᱟᱱᱮ, ᱟᱞᱮ ᱡᱟᱦᱟᱸ ᱠᱷᱚᱲᱚᱜᱽᱯᱩᱨ ᱛᱚᱞᱞᱟᱴ ᱵᱟᱵᱟᱭ ᱜᱚᱜ ᱟᱠᱟᱫᱼᱟᱭ, ᱟᱞᱮ ᱩᱱᱤᱜᱮ ᱥᱟᱦᱚᱥᱮ ᱮᱢᱟ ᱞᱮ ᱠᱟᱱᱟ, ᱡᱟᱛᱮ ᱚᱠᱟ ᱞᱮᱠᱟ ᱥᱤᱥᱴᱮᱢ ᱵᱚᱱ ᱩᱰᱩᱠᱮᱭᱟ, ᱚᱠᱟ ᱞᱮᱠᱟᱛᱮ ᱢᱤᱴᱷᱩᱱ ᱵᱟᱹᱵᱩ ᱩᱰᱩᱠ ᱦᱤᱡᱩᱜᱼᱟ, ᱚᱱᱟ ᱨᱮᱱᱟᱜ ᱦᱚᱨ ᱫᱤᱥᱟᱹ ᱮᱢᱟ ᱞᱮ ᱠᱟᱱᱟᱭ᱾ ᱮᱵᱚᱝ ᱥᱩᱫᱷᱩ ᱟᱞᱮ ᱫᱚᱞᱮ ᱜᱚᱲᱚ ᱟᱠᱟᱫᱮᱭᱟ᱾ ᱦᱮᱸ, ᱚᱠᱟᱨᱮ ᱪᱟᱞᱟᱣ ᱦᱩᱭᱩᱜᱼᱟ, ᱚᱠᱚᱭ ᱚᱯᱷᱤᱥ ᱠᱚ ᱥᱟᱵ ᱦᱩᱭᱩᱜᱼᱟ, ᱵᱟ ᱚᱠᱟᱨᱮ ᱡᱚᱡᱽ ᱠᱚ ᱵᱟ ᱠᱳᱨᱴ ᱠᱚ ᱪᱟᱞᱟᱣ ᱠᱟᱛᱮ ᱡᱮ ᱩᱠᱤᱞ ᱠᱚ ᱥᱟᱵ ᱦᱩᱭᱩᱜᱼᱟ, ᱚᱱᱟ ᱡᱷᱚᱛᱚ ᱠᱤᱪᱷᱩ ᱱᱤᱛᱚᱜ ᱫᱚ ᱛᱚᱞᱞᱟᱴ ᱵᱟᱵᱟᱭ, ᱢᱟᱱᱮ, ᱫᱟᱭᱤᱛᱛᱚ ᱦᱟᱛᱟᱣ ᱟᱠᱟᱫ᱾ ᱞᱟᱹᱭ ᱞᱮᱠᱷᱟᱱ ᱫᱚ ᱱᱤᱛᱚᱜ ᱫᱚ ᱥᱚᱵᱚᱝ ᱨᱮᱱᱟᱜ ᱯᱩᱨᱟᱹ ᱟᱞᱮ ᱡᱮ ᱱᱤᱛᱚᱜ ᱢᱩᱦᱤᱢ ᱫᱚᱥᱟ ᱨᱮ ᱢᱮᱱᱟᱜ ᱞᱮᱭᱟ, ᱥᱚᱵᱚᱝᱴᱟ ᱱᱤᱛᱚᱜ ᱚᱣᱟᱨ ᱨᱟᱠᱟᱵᱮᱫ ᱞᱮᱭᱟ ᱛᱚᱞᱞᱟᱴ ᱵᱟᱵᱟ ᱜᱮ, ᱞᱟᱹᱭ ᱞᱮᱠᱷᱟᱱ ᱫᱚ ᱠᱷᱚᱲᱚᱜᱽᱯᱩᱨ ᱛᱚᱞᱞᱟᱴ ᱵᱟᱵᱟ ᱜᱮ ᱚᱣᱟᱨ ᱨᱟᱠᱟᱵᱮᱫ ᱞᱮᱭᱟ ᱱᱤᱛᱚᱜ ᱫᱚ, ᱞᱟᱹᱭ ᱞᱮᱠᱷᱟᱱ ᱫᱚ ᱥᱟᱹᱨᱤ ᱠᱟᱛᱷᱟ ᱫᱚ᱾ ᱟᱞᱮ ᱢᱟ ᱱᱤᱛᱚᱜ ᱢᱟ ᱠᱷᱩᱵ ᱢᱤᱴᱷᱩᱱ ᱵᱟᱹᱵᱩ ᱪᱟᱞᱟᱣ ᱯᱚᱨᱮ ᱟᱞᱮ ᱱᱤᱛᱚᱜ ᱢᱟ ᱧᱩᱛ ᱨᱮᱞᱮ ᱯᱟᱲᱟᱣ ᱟᱠᱟᱱᱟ, ᱚᱠᱚᱭ ᱡᱮ ᱪᱮᱫ ᱞᱮ ᱪᱤᱠᱟᱹᱭᱟ ᱵᱟᱞᱮ ᱪᱤᱠᱟᱹᱭᱟ ᱵᱟᱞᱮ ᱵᱩᱡᱷᱟᱹᱣ ᱫᱟᱲᱮᱭᱟᱜ ᱠᱟᱱᱟ᱾ ᱟᱫᱚ ᱛᱚᱞᱞᱟᱴ ᱵᱟᱵᱟ ᱴᱷᱮᱱ ᱞᱮ ᱱᱮᱦᱚᱨ ᱠᱟᱱᱟ, ᱛᱚᱞᱞᱟᱴ ᱵᱟᱵᱟ ᱱᱚᱣᱟ ᱞᱟᱹᱜᱤᱫ ᱫᱚ ᱠᱳᱱᱳ ᱴᱟᱠᱟ ᱯᱩᱭᱥᱟᱹ ᱦᱚᱸ ᱵᱟᱭ ᱮᱢᱟ ᱞᱮ ᱠᱟᱱᱟ, ᱵᱟ ᱟᱡ ᱦᱚᱸ ᱵᱟᱭ ᱦᱟᱛᱟᱣᱮᱫᱼᱟ᱾ ᱢᱚᱴᱟᱢᱩᱴᱤ ᱟᱡᱟᱜ ᱥᱤᱥᱴᱮᱢ ᱛᱮ ᱟᱡ ᱮ ᱪᱟᱹᱞᱩᱜ ᱠᱟᱱᱟ, ᱟᱡ ᱪᱤᱠᱟᱹᱛᱮ ᱩᱰᱩᱠ ᱟᱹᱜᱩᱭᱟ, ᱚᱱᱟ ᱛᱚᱞᱞᱟᱴ ᱵᱟᱵᱟ ᱴᱷᱮᱱ ᱞᱮ ᱨᱟᱜ ᱟᱠᱟᱜᱼᱟ, ᱩᱱᱤ ᱢᱚᱴᱟᱢᱩᱴᱤ ᱦᱚᱨ ᱫᱤᱥᱟᱹᱭ ᱩᱫᱩᱜ ᱟᱞᱮ ᱠᱟᱱᱟ᱾ ᱚᱱᱟ ᱥᱟᱶᱛᱮ ᱡᱟᱦᱟᱸ ᱞᱮᱠᱟ ᱯᱟᱨᱜᱟᱱᱟ ᱵᱟᱵᱟᱭᱤᱡ ᱮᱨᱟ, ᱡᱟᱦᱟᱸ ᱫᱚ ᱢᱤᱴᱷᱩᱱ ᱵᱟᱹᱵᱩᱭᱤᱡ ᱮᱨᱟ ᱛᱟᱭ, ᱡᱟᱦᱟᱸ ᱞᱮᱠᱟ ᱞᱟᱦᱟᱭ ᱞᱟᱹᱭ ᱞᱮᱫᱟᱭ ᱡᱮ ᱜᱚᱲᱚᱣᱟᱹᱧ ᱯᱮ, ᱮᱱᱠᱷᱟᱱ ᱱᱤᱛᱚᱜ ᱮ ᱞᱟᱹᱭ ᱫᱟᱭ ᱡᱮ ᱤᱧᱟᱹᱜ ᱵᱷᱩᱞ ᱦᱩᱭ ᱠᱟᱱ ᱛᱟᱭᱟ, ᱪᱮᱫ ᱡᱟᱦᱟᱸᱭ ᱠᱚ ᱫᱷᱩᱢᱠᱤ ᱠᱟᱱᱟ, ᱡᱟᱦᱟᱸᱭ ᱠᱚ ᱦᱩᱢᱠᱤ ᱠᱟᱱᱟ, ᱚᱱᱟ ᱠᱷᱟᱹᱛᱤᱨ ᱱᱚᱝᱠᱟᱱ ᱠᱟᱛᱷᱟᱭ ᱞᱟᱹᱭ ᱫᱟᱭ ᱡᱮ ᱵᱷᱩᱞ ᱦᱩᱭ ᱠᱟᱱ ᱛᱤᱧᱟ? ᱪᱮᱫᱟᱜ ᱮ ᱞᱟᱹᱭ ᱫᱟ ᱱᱚᱝᱠᱟᱱ ᱠᱟᱛᱷᱟ? ᱢᱤᱴᱷᱩᱱ ᱵᱟᱹᱵᱩᱭᱤᱡ ᱮᱨᱟ ᱫᱚ ᱡᱟᱦᱟᱸᱭ ᱛᱟᱦᱮᱸ ᱠᱟᱱ ᱫᱚᱭ, ᱦᱮᱱᱟᱭ ᱫᱚ ᱡᱟᱦᱟᱸᱭ, ᱩᱱᱤ ᱫᱚ ᱩᱱ ᱥᱚᱢᱚᱭ ᱱᱚᱝᱠᱟᱱ ᱥᱤᱥᱴᱮᱢ ᱨᱮ ᱛᱟᱦᱮᱸ ᱠᱟᱱᱟ, ᱡᱟᱦᱟᱸᱭ ᱚᱲᱟᱜ ᱨᱮ ᱡᱩᱫᱤ ᱟᱡ ᱡᱟᱶᱟᱭ ᱛᱟᱭ ᱵᱟ ᱟᱡ ᱡᱩᱫᱤ ᱵᱟᱭ ᱛᱟᱦᱮᱱᱟ, ᱩᱱᱤᱭᱟᱜ ᱵᱚᱦᱚᱜ ᱨᱮ ᱴᱷᱤᱠ ᱵᱟᱝ ᱛᱟᱦᱮᱸ ᱠᱟᱱᱟ᱾ ᱮᱵᱟᱨ ᱡᱟᱦᱟᱸᱭ ᱜᱮ ᱚᱠᱚᱭ ᱫᱤᱥᱟᱹ ᱩᱫᱩᱜ ᱟᱠᱟᱫ ᱫᱮᱭᱟᱭ, ᱩᱱᱤ ᱚᱱᱟ ᱫᱤᱥᱟᱹ ᱛᱮ ᱛᱟᱲᱟᱢ ᱟᱠᱟᱫᱼᱟᱭ᱾ ᱦᱮᱸ, ᱞᱟᱹᱭ ᱟᱠᱟᱫᱼᱟᱭ ᱡᱮ ᱛᱚᱞᱟᱴ ᱵᱟᱵᱟ ᱱᱚᱝᱠᱟ ᱠᱟᱱᱟ, ᱦᱟᱱᱠᱟ, ᱳᱥᱤ ᱱᱚᱝᱠᱟ ᱟᱠᱟᱫᱼᱟᱭ, ᱠᱤᱱᱛᱩ ᱱᱚᱣᱟ ᱫᱚ ᱵᱷᱩᱞ᱾ ᱚᱠᱚᱭ ᱫᱤᱥᱟᱹᱭ ᱩᱫᱩᱜ ᱟᱠᱟᱫᱮᱭᱟᱭ? ᱱᱚᱣᱟ ᱫᱚ ᱱᱚᱜᱼᱚᱭ ᱡᱮ ᱩᱱ ᱦᱤᱞᱳᱜ ᱡᱮ ᱡᱮᱞᱟ ᱡᱚᱜᱚ ᱯᱟᱨᱜᱟᱱᱟ ᱵᱟᱵᱟ ᱡᱮ ᱢᱚᱱᱳᱨᱚᱧᱡᱚᱱ ᱵᱟᱹᱵᱩ ᱫᱟᱹᱲ ᱦᱮᱡ ᱮᱱᱛᱮ, 1 ᱱᱚᱢᱵᱚᱨ ᱨᱤᱱᱤᱡ ᱡᱮ ᱡᱟᱦᱟᱸᱭ ᱯᱤᱲ ᱯᱟᱨᱜᱟᱱᱟ ᱛᱟᱦᱮᱸ ᱠᱟᱱᱟ, ᱩᱱᱤ ᱥᱟᱵ ᱠᱟᱛᱮ ᱰᱟᱭᱨᱮᱠᱴ ᱡᱮ ᱢᱟᱹᱡᱷᱤ ᱴᱚᱴᱷᱟ ᱨᱮ ᱵᱚᱞᱚᱭᱮᱱᱟ ᱵᱟ ᱢᱤᱴᱷᱩᱱ ᱵᱟᱹᱵᱩ ᱛᱟᱠᱚ ᱚᱲᱟᱜ ᱪᱟᱞᱟᱣ ᱠᱟᱛᱮ ᱱᱚᱣᱟ ᱡᱩᱠᱛᱤ ᱮᱢᱟᱜ ᱠᱚᱣᱟᱭ ᱡᱮ ᱱᱚᱝᱠᱟ ᱠᱟᱹᱢᱤ ᱦᱚᱨᱟ ᱥᱟᱵ ᱯᱮ 11 ᱛᱟᱹᱨᱤᱠᱷ᱾ ᱱᱚᱣᱟ ᱫᱚ ᱴᱷᱤᱠ ᱵᱟᱝ ᱦᱩᱭ ᱠᱟᱱᱟ᱾ ᱚᱱᱟ ᱠᱷᱟᱹᱛᱤᱨ ᱜᱮ ᱦᱚᱭᱛᱳ ᱡᱮ ᱢᱤᱴᱷᱩᱱ ᱵᱟᱹᱦᱩ ᱛᱟᱭ ᱡᱟᱦᱟᱸ, ᱩᱱᱤ ᱞᱟᱹᱭ ᱦᱚᱪᱚ ᱠᱟᱫᱟ ᱡᱮ ᱤᱧ ᱜᱚᱲᱚᱣᱟᱹᱧ ᱯᱮ ᱢᱮᱱᱛᱮ, ᱟᱡ ᱫᱟᱭᱤᱛᱛᱚ ᱦᱟᱛᱟᱣ ᱠᱮᱫᱼᱟ᱾ ᱠᱤᱱᱛᱩ ᱱᱚᱰᱮ ᱡᱮ ᱢᱚᱱᱳᱨᱚᱧᱡᱚᱱ ᱵᱟᱹᱵᱩ ᱫᱚ ᱥᱟᱭᱤᱰ ᱮ ᱠᱟᱱᱟ, ᱠᱤᱱᱛᱩ ᱟᱡ ᱫᱟᱭᱤᱛᱛᱚ ᱦᱟᱛᱟᱣ ᱠᱮᱫᱼᱟ᱾ ᱱᱚᱣᱟ ᱡᱤᱱᱤᱥᱴᱟᱜ ᱜᱮ ᱟᱡ ᱫᱚ ᱵᱷᱩᱞ ᱮ ᱠᱟᱱᱟ᱾ ᱯᱚᱨᱮᱛᱮ ᱟᱨᱦᱚᱸ ᱚᱱᱟᱭ ᱟᱯᱥᱳᱥ ᱮᱱᱟ, ᱡᱟᱦᱟᱸ ᱠᱚ ᱜᱟᱞᱢᱟᱨᱟᱣ ᱵᱟᱲᱟ ᱠᱟᱛᱮ ᱵᱟ ᱟᱞᱮ ᱠᱚ ᱫᱩᱲᱩᱵ ᱵᱟᱲᱟ ᱠᱟᱛᱮ ᱱᱚᱰᱮ ᱡᱟᱦᱟᱸ ᱱᱟᱣᱟ ᱵᱚᱰᱤ ᱞᱮ ᱵᱮᱱᱟᱣ ᱟᱠᱟᱫ, ᱩᱱᱠᱩ ᱠᱚ ᱥᱟᱞᱟᱜ ᱜᱟᱞᱢᱟᱨᱟᱣ ᱵᱟᱲᱟ ᱠᱟᱛᱮ ᱪᱤᱱᱛᱟᱹ ᱠᱮᱫᱼᱟ ᱡᱮ ᱱᱚᱣᱟ ᱫᱚ ᱟᱹᱰᱤ ᱵᱟᱹᱲᱤᱡ ᱠᱟᱹᱢᱤ ᱜᱮ ᱦᱩᱭ ᱟᱠᱟᱱ ᱛᱤᱧᱟᱹ᱾ ᱚᱱᱟ ᱠᱷᱟᱹᱛᱤᱨ ᱯᱚᱨᱮ ᱫᱚ ᱵᱷᱩᱞᱮ ᱥᱤᱠᱟᱹᱨ ᱟᱠᱟᱱᱟ ᱟᱨᱠᱤ᱾ ᱮᱱᱠᱷᱟᱱ ᱱᱤᱛᱚᱜ ᱢᱟ ᱦᱚᱲ ᱠᱚᱠᱚ ᱢᱮᱱᱮᱫᱟ ᱦᱟᱸᱜ, ᱡᱟᱦᱟᱸ ᱞᱮᱠᱟ ᱯᱟᱨᱜᱟᱱᱟ ᱟᱭᱳ ᱞᱟᱹᱭ ᱫᱟᱭ ᱡᱮ ᱛᱚᱞᱟᱴ ᱵᱟᱵᱟ ᱜᱚᱲᱚᱣᱟᱹᱧ ᱢᱮ, ᱚᱱᱟ ᱥᱟᱶᱛᱮ ᱟᱭᱥᱤ ᱜᱚᱲᱚᱣᱟᱹᱧ ᱢᱮ᱾ ᱮᱱᱠᱷᱟᱱ ᱟᱭᱢᱟ ᱦᱚᱲ ᱠᱚ ᱞᱟᱹᱭ ᱫᱟ ᱡᱮ ᱦᱩᱢᱠᱤ ᱫᱷᱩᱢᱠᱤ ᱠᱟᱛᱮᱫ ᱠᱚ ᱞᱟᱹᱭ ᱦᱚᱪᱚᱭᱮ ᱠᱟᱱᱟ ᱡᱮ ᱵᱷᱩᱞ ᱦᱩᱭ ᱟᱠᱟᱱ ᱛᱤᱧᱟᱹ᱾ ᱱᱚᱣᱟ ᱫᱚ ᱡᱟᱦᱟᱸᱭ ᱠᱚᱠᱚ ᱞᱟᱹᱭᱮᱜᱼᱟ, ᱡᱚᱠᱷᱚᱱ 11 ᱛᱟᱹᱨᱤᱠᱷ, ᱢᱟᱱᱮ 10 ᱛᱟᱹᱨᱤᱠᱷ ᱡᱟᱦᱟᱸ ᱠᱚ ᱜᱟᱞᱢᱟᱨᱟᱣ ᱞᱮᱫ ᱛᱟᱦᱮᱸᱫ, 11 ᱛᱟᱹᱨᱤᱠᱷ ᱡᱷᱟᱢᱮᱞᱟ ᱥᱟᱵ ᱠᱷᱟᱹᱛᱤᱨ ᱜᱮ᱾ ᱟᱫᱚ ᱱᱚᱰᱮ ᱫᱚ ᱯᱨᱚᱢᱟᱱ ᱫᱚ ᱱᱚᱝᱠᱟ ᱥᱤᱥᱴᱮᱢ ᱜᱮ ᱛᱟᱦᱮᱱ ᱠᱟᱱᱟ, ᱡᱟᱦᱟᱸ ᱡᱮ ᱢᱤᱴᱷᱩᱱ ᱮᱨᱟ ᱛᱟᱭ, ᱩᱱᱤ ᱟᱡ ᱵᱟᱵᱟ, ᱢᱟᱱᱮ ᱢᱤᱴᱷᱩᱱ ᱦᱚᱧᱦᱟᱨ ᱛᱮ ᱦᱟᱲᱟᱢ ᱡᱟᱦᱟᱸᱭ, ᱮᱠᱵᱟᱨᱮ ᱦᱮᱡ ᱞᱮᱱ ᱛᱟᱦᱮᱸᱫ ᱟᱭ ᱦᱚᱯᱚᱱ ᱮᱨᱟ ᱥᱟᱞᱟᱜ ᱧᱟᱯᱟᱢ ᱠᱷᱟᱹᱛᱤᱨ᱾ ᱢᱟᱱᱮ ᱚᱸᱰᱮ ᱮᱢᱚᱱ ᱢᱤᱫᱴᱮᱱ ᱥᱤᱪᱩᱭᱮᱥᱚᱱ ᱠᱚ ᱵᱮᱱᱟᱣ ᱞᱮᱫᱼᱟ ᱡᱮ ᱟᱡ ᱦᱚᱯᱚᱱ ᱮᱨᱟ ᱥᱟᱞᱟᱜ ᱦᱚᱸ ᱵᱟᱠᱚ ᱧᱟᱯᱟᱢ ᱦᱚᱪᱚ ᱟᱠᱟᱫᱮᱭᱟ᱾ ᱛᱟᱨ ᱢᱟᱱᱮ ᱪᱮᱫ ᱞᱮᱠᱟ ᱥᱤᱪᱩᱭᱮᱥᱚᱱ ᱚᱸᱰᱮ ᱫᱚ ᱵᱮᱱᱟᱣ ᱞᱮᱫ ᱛᱟᱦᱮᱸᱫ ᱟᱠᱚ᱾ ᱟᱫᱚ ᱚᱱᱟ ᱠᱷᱟᱹᱛᱤᱨ ᱜᱮ ᱱᱚᱣᱟ ᱥᱤᱥᱴᱮᱢ ᱫᱚ ᱵᱮᱱᱟᱣ ᱦᱩᱭ ᱠᱟᱱᱟ ᱟᱨᱠᱤ, ᱵᱮᱱᱟᱣ ᱟᱠᱟᱫ ᱠᱚ ᱱᱚᱝᱠᱟ ᱟᱨᱠᱤ, ᱦᱩᱭ ᱠᱟᱱᱟ ᱟᱨᱠᱤ᱾ ᱮᱱᱠᱷᱟᱱ ᱢᱩᱪᱟᱹᱫ ᱨᱮ ᱪᱮᱫ ᱢᱮᱥᱮᱡᱽ ᱵᱤᱱ ᱮᱢᱟ? ᱢᱩᱪᱟᱹᱫ ᱨᱮ ᱱᱚᱣᱟ ᱜᱮ ᱢᱮᱥᱮᱡᱽ ᱞᱤᱧ ᱮᱢᱟ ᱫᱤᱥᱚᱢ ᱦᱚᱲ ᱴᱷᱮᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱴᱷᱮᱱ, ᱱᱚᱣᱟ ᱜᱮ ᱫᱤᱥᱟᱹ ᱞᱤᱧ ᱮᱢᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱟᱦᱟᱸ ᱟᱹᱨᱤ ᱢᱮᱱᱟᱜ ᱛᱟᱵᱚᱱᱟ, ᱠᱷᱮᱨᱣᱟᱞ ᱵᱚᱝᱥᱚ ᱵᱚᱱ ᱪᱟᱹᱞᱩᱭᱮᱫᱟ, ᱚᱱᱟ ᱟᱹᱨᱤ ᱤᱫᱤ ᱠᱟᱛᱮ ᱜᱮ ᱡᱮᱱᱚ ᱡᱷᱚᱛᱚ ᱵᱚᱱ ᱛᱟᱲᱟᱢ ᱢᱟ᱾ ᱡᱮᱞᱟ ᱵᱟᱵᱟ ᱠᱚ ᱦᱩᱭᱩᱜ, ᱠᱤ ᱛᱚᱞᱟᱴ ᱵᱟᱵᱟ ᱠᱚ ᱦᱩᱭᱩᱜ, ᱵᱟ ᱯᱤᱲ ᱵᱟᱵᱟ ᱠᱚ ᱦᱩᱭᱩᱜ, ᱵᱟ ᱢᱩᱞᱩᱠ ᱵᱟᱵᱟ ᱠᱚ ᱦᱩᱭᱩᱜ, ᱟᱵᱚ ᱡᱟᱦᱟᱸ ᱥᱤᱥᱴᱮᱢ ᱢᱮᱱᱟᱜ ᱛᱟᱵᱚᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱥᱤᱥᱴᱮᱢ ᱵᱮᱱᱟᱣ ᱟᱠᱟᱫ ᱵᱚᱱᱟ, ᱠᱷᱮᱨᱣᱟᱞ ᱵᱚᱝᱥᱚ ᱵᱟᱧᱪᱟᱣ ᱠᱷᱟᱹᱛᱤᱨ ᱚᱱᱟ ᱟᱹᱨᱤ ᱛᱮᱵᱚᱱ ᱛᱟᱲᱟᱢᱟ᱾ ᱪᱮᱫᱟᱜ ᱵᱟᱝᱢᱟ ᱢᱚᱱᱳᱨᱚᱧᱡᱚᱱ ᱵᱟᱹᱵᱩ ᱞᱮᱠᱟ ᱡᱩᱫᱤ ᱱᱚᱝᱠᱟ ᱡᱩᱫᱤ ᱡᱷᱚᱛᱚ ᱯᱟᱨᱜᱟᱱᱟ ᱵᱟᱵᱟ ᱜᱮ ᱡᱩᱫᱤ ᱦᱟᱸᱰᱮ ᱱᱟᱰᱮ ᱵᱚᱱ ᱫᱟᱹᱲ ᱵᱚᱞᱚᱱᱟ, ᱛᱟᱦᱚᱞᱮ ᱢᱟ ᱢᱟᱹᱡᱷᱤ ᱵᱟᱵᱟ ᱠᱚ ᱵᱟ ᱛᱚᱞᱟᱴ ᱵᱟᱵᱟ ᱠᱚ ᱵᱟ ᱡᱮ ᱫᱚᱦᱚ ᱨᱮᱱᱟᱜ ᱠᱳᱱᱳ ᱫᱚᱨᱠᱟᱨ ᱵᱟᱹᱱᱩᱜ ᱟᱹᱱᱤᱡ᱾ ᱟᱠᱚ ᱟᱠᱚ ᱛᱮ ᱡᱩᱫᱤ ᱡᱷᱚᱛᱚ ᱠᱚ ᱥᱟᱞᱟ ᱫᱟᱲᱮᱭᱟᱜ ᱠᱷᱟᱱ ᱫᱚ, ᱛᱟᱦᱚᱞᱮ ᱱᱚᱝᱠᱟ ᱥᱤᱥᱴᱮᱢ ᱪᱮᱫᱟᱜ ᱵᱚᱱ ᱫᱚᱦᱚ ᱠᱟᱜᱼᱟ? ᱡᱟᱛᱮ ᱟᱵᱚ ᱵᱷᱟᱜᱮ ᱵᱚᱱ ᱛᱟᱦᱮᱱ ᱢᱟ, ᱵᱷᱚᱵᱤᱥᱥᱚᱛ ᱨᱮ ᱟᱵᱚᱣᱟᱜ ᱵᱷᱟᱜᱮ ᱛᱟᱦᱮᱱ ᱢᱟ, ᱟᱵᱚᱨᱮᱱ ᱯᱚᱨᱮᱨ ᱯᱨᱚᱡᱚᱱᱢᱚ ᱵᱷᱟᱜᱮ ᱠᱚ ᱛᱟᱦᱮᱱ ᱢᱟ᱾ ᱚᱱᱟ ᱠᱷᱟᱹᱛᱤᱨ ᱟᱵᱚ ᱚᱱᱟ ᱥᱤᱥᱴᱮᱢ ᱵᱚᱱ ᱵᱮᱱᱟᱣ ᱠᱟᱜᱼᱟ, ᱚᱱᱟ ᱥᱤᱥᱴᱮᱢ ᱡᱮᱱᱚ ᱵᱚᱱ ᱠᱮᱨᱤ ᱢᱟ᱾ ᱮᱭ ᱦᱩᱭᱩᱜ ᱠᱟᱱᱟ ᱠᱟᱛᱷᱟ ᱟᱹᱞᱤᱧ ᱴᱷᱮᱱ᱾ ᱱᱚᱣᱟ ᱜᱮ ᱟᱹᱞᱤᱧ ᱢᱮᱥᱮᱡᱽ ᱞᱤᱧ ᱮᱢᱮᱫᱼᱟ, ᱡᱟᱛᱮ ᱡᱟᱦᱟᱸ ᱜᱮ ᱛᱮᱦᱮᱧ ᱥᱚᱵᱚᱝ ᱢᱩᱞᱩᱠ ᱨᱮ ᱟᱞᱮ ᱱᱤᱛᱚᱜ ᱡᱮ ᱚᱵᱚᱥᱛᱷᱟ ᱨᱮ ᱢᱮᱱᱟᱜ ᱞᱮᱭᱟ, ᱡᱟᱛᱮ ᱞᱮ ᱚᱣᱟᱨᱚᱜ ᱢᱟ᱾ ᱚᱱᱟ ᱴᱷᱮᱱ ᱡᱮᱞᱟ ᱵᱟᱵᱟ ᱨᱮᱱ ᱡᱟᱦᱟᱸ ᱠᱟᱹᱢᱤ ᱠᱟᱱᱟ ᱠᱚ ᱵᱟ ᱛᱚᱞᱟᱴ ᱵᱟᱵᱟ ᱡᱟᱦᱟᱸᱭ ᱢᱮᱱᱟᱭ ᱛᱟᱵᱚᱱᱟ, ᱩᱱᱤ ᱴᱷᱮᱱ ᱞᱮ ᱱᱮᱦᱚᱨᱚᱜ ᱠᱟᱱᱟ, ᱩᱱᱤ ᱯᱨᱚᱥᱟᱥᱚᱱ ᱵᱤᱵᱷᱟᱜᱽ ᱨᱮ ᱜᱟᱞᱢᱟᱨᱟᱣ ᱠᱟᱛᱮ ᱡᱮᱱᱚ ᱱᱚᱣᱟ ᱠᱟᱹᱢᱤᱴᱟᱜ ᱡᱮᱱᱚᱭ ᱥᱩᱥᱟᱹᱨ ᱫᱟᱲᱮᱭᱟᱜ ᱢᱟ ᱟᱨ ᱢᱤᱴᱷᱩᱱ ᱵᱟᱹᱵᱩ ᱡᱮᱱᱚ ᱞᱚᱜᱚᱱ ᱛᱮ ᱩᱰᱩᱠ ᱦᱤᱡᱩᱜ ᱢᱟᱭ, ᱟᱞᱮ ᱥᱚᱵᱚᱝ ᱢᱩᱞᱩᱠ ᱡᱮᱱᱚ ᱜᱷᱩᱨᱤᱭᱟᱹ ᱯᱷᱤᱨᱤᱭᱟᱹ ᱟᱨᱚ ᱱᱟᱣᱟ ᱛᱮ ᱡᱮᱱᱚ ᱵᱮᱱᱟᱣ ᱨᱟᱠᱟᱵ ᱛᱟᱞᱮ ᱢᱟ᱾ ᱮᱠᱟᱞ᱾ ᱚᱱᱟ ᱥᱟᱶᱛᱮ ᱱᱚᱰᱮ ᱟᱨᱚ ᱢᱤᱫ ᱵᱟᱨ ᱜᱚᱢᱠᱮ ᱠᱚ ᱢᱮᱱᱟᱜ ᱠᱚᱣᱟ, ᱱᱩᱠᱩ ᱦᱚᱸᱵᱚᱱ ᱠᱩᱞᱤ ᱠᱚᱣᱟ ᱦᱟᱸᱜ᱾ ᱦᱳᱭ, ᱯᱟᱨᱜᱟᱱᱟ ᱵᱟᱵᱩ, ᱟᱵᱤᱱᱟᱜ ᱩᱯᱨᱩᱢ? ᱟᱹᱞᱤᱧ ᱫᱚ ᱵᱚᱨᱛᱚᱢᱟᱱ ᱢᱤᱴᱷᱩᱱ ᱵᱟᱹᱵᱩ ᱥᱚᱢᱚᱭ ᱨᱮᱫᱚ ᱦᱟᱸᱜ ᱡᱚᱜᱚ ᱢᱩᱞᱩᱠ ᱞᱮᱠᱟ ᱨᱮᱞᱤᱧ ᱛᱟᱦᱮᱸ ᱞᱮᱱᱟ᱾ ᱱᱤᱛᱚᱜ ᱡᱚᱠᱷᱚᱱ ᱢᱤᱴᱷᱩᱱ ᱵᱟᱹᱵᱩᱭ ᱵᱟᱹᱜᱤᱭᱟᱫ ᱞᱮᱭᱟ, ᱟᱫᱚ ᱱᱟᱣᱟ ᱠᱚᱢᱤᱴᱤ ᱵᱚᱰᱤ ᱥᱟᱶᱛᱮ ᱟᱹᱞᱤᱧ ᱜᱮ ᱦᱟᱸᱜ ᱮᱠᱷᱚᱱ ᱡᱚᱜᱚ ᱠᱟᱱᱟᱞᱤᱧ, ᱢᱟᱱᱮ ᱟᱹᱞᱤᱧ ᱜᱮ ᱢᱩᱞᱩᱠ ᱪᱟᱪᱞᱟᱣ ᱫᱟᱭ ᱫᱟᱭᱤᱛᱛᱚ ᱫᱚ ᱟᱹᱞᱤᱧᱟᱜ ᱠᱟᱱ ᱜᱮᱭᱟ᱾ ᱟᱫᱚ ᱚᱱᱠᱟ ᱞᱮᱠᱟ ᱛᱮᱜᱮ ᱦᱟᱸᱜ ᱞᱤᱧ ᱠᱟᱹᱢᱤ ᱤᱫᱤᱭᱮᱫ᱾ ᱮᱠᱟᱞ᱾ ᱚᱱᱟ ᱥᱟᱶᱛᱮ ᱦᱟᱸᱜ ᱡᱟᱦᱟᱸ ᱞᱮᱠᱟ ᱵᱚᱱ ᱧᱮᱞ ᱠᱮᱫᱟ, ᱦᱚᱸᱜᱼᱚᱭ ᱱᱚᱣᱟ 11/11/2023 ᱨᱮ ᱦᱟᱸᱜ ᱢᱤᱫᱴᱟᱝ ᱨᱟᱸᱜᱟᱣᱱᱟ ᱡᱚᱢᱮᱞᱟᱭ ᱢᱤᱪᱷᱤᱞ ᱠᱚ ᱥᱟᱯᱲᱟᱣ ᱞᱮᱫᱟ ᱡᱮ ᱢᱤᱴᱷᱩᱱ ᱵᱟᱹᱵᱩ ᱡᱟᱢᱤᱱ ᱠᱷᱚᱱᱟᱜ ᱩᱰᱩᱠᱚᱜ ᱢᱟᱭ, ᱦᱚᱸᱜᱼᱚ ᱱᱚᱝᱠᱟ ᱢᱤᱫᱴᱟᱝ ᱠᱟᱹᱢᱤ ᱦᱚᱨᱟ ᱯᱮ ᱥᱟᱵ ᱞᱮᱫᱟ᱾ ᱮᱱᱠᱷᱟᱱ ᱪᱮᱫ ᱢᱤᱴᱷᱩᱱ ᱵᱟᱹᱵᱩ ᱡᱩᱫᱤ ᱱᱚᱣᱟ ᱠᱟᱹᱢᱤ ᱦᱚᱨᱟ ᱯᱮ ᱥᱟᱵ ᱥᱟᱯᱲᱟᱣ ᱠᱮᱭᱟ, ᱮᱱᱠᱷᱟᱱ ᱪᱮᱫ ᱢᱤᱴᱷᱩᱱ ᱵᱟᱹᱵᱩ ᱩᱰᱩᱝ ᱠᱚᱜᱼᱟᱭ ᱡᱮᱞ ᱠᱷᱚᱱᱟᱜ ᱥᱮ ᱵᱟᱠᱚ ᱥᱟᱵ ᱠᱮᱭᱟ, ᱚᱠᱟ ᱞᱮᱠᱟ? ᱱᱚᱝᱠᱟᱱᱟᱜ ᱫᱤᱥᱟᱹ ᱫᱚ ᱚᱠᱟ ᱠᱚ ᱫᱤᱥᱟᱹ ᱠᱟᱛᱮ ᱠᱚ ᱟᱠᱚ ᱠᱚ ᱱᱚᱣᱟ ᱨᱟᱸᱜᱟᱣᱱᱟ ᱡᱚᱢᱮᱞᱟᱭ ᱠᱚ ᱦᱚᱦᱚ ᱞᱮᱫᱼᱟ, ᱱᱚᱣᱟ ᱫᱚ ᱠᱤᱱᱛᱩ ᱟᱞᱮ ᱢᱩᱞᱩᱠ ᱚᱠᱚᱭ ᱱᱟᱣᱟ ᱠᱟᱨ ᱛᱮᱠᱚ ᱵᱮᱨᱮᱫ ᱟᱠᱟᱫ ᱞᱮᱭᱟ, ᱟᱫᱚ ᱱᱩᱠᱩ ᱫᱚ ᱦᱟᱸᱜ ᱟᱞᱮ ᱢᱚᱫᱽᱫᱷᱮ ᱨᱮᱞᱮ ᱨᱚᱯᱚᱲ ᱜᱚᱴᱟᱭᱮᱱᱟ, ᱱᱚᱝᱠᱟ ᱛᱮᱢᱟ ᱩᱱᱤ ᱢᱟ ᱢᱤᱴᱷᱩᱱ ᱵᱟᱹᱵᱩ ᱢᱟ ᱵᱟᱭ ᱚᱰᱚᱠ ᱦᱮᱡ ᱫᱟᱲᱮᱭᱟᱜᱼᱟ᱾ ᱱᱩᱠᱩ ᱫᱚ ᱢᱤᱴᱷᱩᱱ ᱵᱟᱹᱵᱩ ᱠᱚ ᱪᱮᱫ ᱚᱰᱚᱠ ᱟᱹᱜᱩ ᱠᱚ ᱞᱟᱹᱜᱤᱫ ᱠᱚ ᱤᱭᱟᱹᱭᱮᱫᱼᱟ, ᱱᱩᱠᱩ ᱫᱚ ᱢᱟᱱᱮ ᱡᱟᱭᱡᱩᱜᱽ ᱡᱟᱛᱮ ᱢᱤᱴᱷᱩᱱ ᱵᱟᱹᱵᱩ ᱡᱮᱞ ᱨᱮᱜᱮ ᱛᱟᱦᱮᱱ ᱢᱟᱭ ᱮᱵᱚᱝ ᱟᱠᱚᱣᱟᱜ ᱞᱮᱠᱟᱛᱮ ᱟᱠᱚ ᱢᱩᱞᱩᱠ ᱨᱮᱠᱚ ᱠᱟᱹᱢᱤᱭᱟ, ᱱᱚᱜᱼᱚ ᱱᱚᱝᱠᱟᱱᱟᱜ ᱫᱤᱥ ᱦᱩᱫᱤᱥ ᱠᱟᱛᱮ ᱜᱮ ᱠᱚ ᱟᱠᱚ ᱫᱚ ᱱᱚᱣᱟ ᱨᱟᱸᱜᱟᱣᱱᱟ ᱫᱚᱠᱚ ᱦᱚᱦᱚ ᱞᱮᱫᱼᱟ᱾ ᱢᱮᱱᱠᱷᱟᱱ ᱢᱩᱞᱩᱠ ᱯᱟᱦᱴᱟ ᱠᱷᱚᱱᱟᱜ ᱫᱚ ᱱᱚᱣᱟ ᱨᱮᱫᱚ ᱵᱟᱝᱟ ᱜᱮᱞᱮ ᱞᱟᱹᱭᱟᱫ ᱠᱚ ᱛᱟᱦᱮᱸᱫ, ᱠᱤᱱᱛᱩ ᱩᱱᱠᱩ ᱵᱟᱝ ᱠᱚ ᱵᱟᱛᱟᱣ ᱞᱮᱫᱼᱟ᱾ ᱛᱚᱵᱩ ᱨᱮᱦᱚᱸ ᱠᱚ ᱢᱤᱫᱴᱮᱱ ᱠᱚ ᱥᱚᱡᱽ ᱥᱟᱯᱲᱟᱣ ᱞᱮᱱᱟ᱾ ᱵᱟᱫᱽᱫᱷᱚ ᱠᱟᱱᱟᱞᱮ ᱟᱞᱮ ᱢᱩᱞᱩᱠ ᱛᱚᱨᱚᱯ ᱠᱷᱚᱱᱟᱜ ᱱᱚᱣᱟ ᱫᱚ ᱟᱞᱮ ᱯᱨᱚᱥᱟᱥᱚᱱ ᱴᱷᱮᱱ ᱵᱟᱰᱟᱭ ᱦᱚᱪᱚ ᱠᱮᱫ ᱠᱚᱣᱟᱞᱮ ᱡᱮ ᱱᱚᱣᱟ ᱛᱮᱫᱚ ᱴᱷᱤᱠ ᱫᱚ ᱢᱤᱴᱷᱩᱱ ᱵᱟᱹᱵᱩ ᱫᱚ ᱵᱟᱭ ᱚᱰᱚᱠ ᱦᱮᱡ ᱫᱟᱲᱮᱭᱟᱜᱼᱟ ᱮᱵᱚᱝ ᱱᱚᱣᱟ ᱫᱚ ᱟᱨᱦᱚᱸ ᱡᱟᱦᱟᱱᱟᱜ ᱛᱮᱠᱚ ᱠᱚ ᱡᱚᱯᱲᱟᱣ ᱪᱟᱵᱟᱭᱮᱭᱟ᱾ ᱩᱱᱠᱩ ᱫᱚ ᱱᱚᱣᱟ ᱜᱮᱠᱚ ᱠᱷᱚᱡᱚᱜ ᱠᱟᱱᱟ, ᱠᱤᱱᱛᱩ ᱱᱚᱣᱟ ᱫᱚ ᱟᱞᱮ ᱫᱚ ᱵᱟᱞᱮ ᱤᱭᱟᱹ ᱟᱠᱟᱫᱼᱟ᱾ ᱚᱠᱚᱭ ᱠᱚ ᱱᱚᱣᱟ ᱠᱟᱹᱢᱤ ᱦᱚᱨᱟ ᱠᱚ ᱥᱟᱵ ᱟᱠᱟᱫᱼᱟ, ᱩᱱᱠᱩ ᱫᱚ ᱟᱞᱮᱨᱮᱱ ᱦᱚᱲ ᱠᱟᱱ ᱨᱮᱦᱚᱸ ᱠᱚ, ᱠᱤᱱᱛᱩ ᱢᱤᱴᱷᱩᱱ ᱵᱟᱹᱵᱩᱣᱟᱜ ᱵᱷᱟᱹᱜᱤ ᱫᱚ ᱵᱟᱠᱚ ᱠᱷᱚᱡᱚᱜ ᱠᱟᱱᱟ᱾ ᱱᱚᱝᱠᱟ ᱞᱮᱠᱟ ᱛᱮᱜᱮ ᱟᱞᱮ ᱛᱚᱨᱚᱯ ᱠᱷᱚᱱᱟᱜ ᱫᱚ ᱵᱟᱝᱟ ᱜᱮᱞᱮ ᱞᱟᱹᱭᱟᱫ ᱠᱚ ᱛᱟᱦᱮᱸᱫ᱾ ᱠᱤᱱᱛᱩ ᱱᱚᱣᱟ ᱡᱚᱢᱮᱞᱟᱭ ᱠᱚᱨᱟᱣ ᱞᱮᱠᱷᱟᱱ ᱡᱮ ᱢᱤᱴᱷᱩᱱ ᱵᱟᱹᱵᱩ ᱚᱰᱚᱠ ᱦᱤᱡᱩᱜᱼᱟᱭ, ᱱᱚᱣᱟ ᱯᱟᱹᱛᱭᱟᱹᱣ ᱫᱚ ᱟᱞᱮᱭᱟᱜ ᱫᱚ ᱵᱟᱹᱱᱩᱜ ᱟᱹᱱᱤᱡ᱾ ᱱᱚᱣᱟ ᱨᱟᱸᱜᱟᱣᱱᱟ ᱡᱩᱫᱤ ᱵᱟᱝ ᱦᱩᱭ ᱠᱚᱜᱼᱟ, ᱢᱤᱴᱷᱩᱱ ᱵᱟᱹᱵᱩ ᱫᱚ ᱟᱨᱦᱚᱸ ᱦᱚᱭᱛᱳ ᱞᱚᱜᱚᱱ ᱛᱮ ᱚᱰᱚᱠ ᱦᱮᱡ ᱠᱚᱜᱼᱟᱭ᱾ ᱪᱮᱫᱟᱜ ᱟᱹᱞᱤᱧ ᱱᱤᱛᱚᱜ ᱳᱥᱤ ᱠᱚ ᱥᱟᱞᱟᱜ ᱡᱮᱴᱟ ᱨᱚᱯᱚᱲ ᱠᱟᱛᱮ ᱞᱤᱧ ᱵᱟᱰᱟᱭ ᱠᱮᱜᱼᱟ, ᱱᱚᱣᱟ ᱨᱟᱸᱜᱟᱣᱱᱟ ᱡᱚᱢᱮᱞᱟᱭ ᱠᱷᱟᱹᱛᱤᱨ ᱛᱮᱜᱮ ᱠᱤᱱᱛᱩ ᱳᱥᱤ ᱱᱚᱣᱟ ᱠᱚᱜᱮ ᱨᱚᱲ ᱫᱟᱨᱟᱢ ᱟᱞᱮ ᱠᱟᱱᱟᱭ, ᱚᱠᱚᱭᱟᱜ ᱥᱟᱸᱫᱮᱥ ᱛᱮ ᱱᱚᱣᱟ ᱫᱚ ᱦᱩᱭᱮᱱᱟ, ᱩᱱᱤ ᱦᱚᱲ ᱫᱤᱱᱤ ᱥᱚᱫᱚᱨᱮ ᱯᱮ᱾ ᱟᱫᱚ ᱟᱞᱮ ᱡᱮᱴᱟ ᱞᱮ ᱵᱟᱲᱟᱭ ᱠᱮᱜᱼᱟ ᱡᱮ ᱟᱹᱨᱤ ᱵᱟᱝ ᱢᱟᱱᱟᱣ ᱵᱟᱛᱟᱣ ᱠᱟᱛᱮ ᱡᱚᱜᱚ ᱢᱩᱞᱩᱠ, ᱡᱚᱜᱚ ᱡᱮᱞᱟ ᱯᱟᱨᱜᱟᱱᱟ ᱢᱚᱱᱳᱨᱚᱧᱡᱚᱱ ᱵᱟᱹᱵᱩ ᱟᱡ ᱱᱚᱰᱮ ᱢᱟᱹᱡᱷᱤ ᱴᱚᱴᱷᱟ ᱨᱮ ᱦᱮᱡ ᱠᱟᱛᱮ ᱢᱤᱫᱴᱟᱝ ᱯᱤᱲᱟᱜ ᱦᱚᱦᱚ ᱛᱮ ᱥᱮᱴᱮᱨ ᱮᱱᱟᱭ᱾ ᱢᱩᱞᱩᱠ ᱦᱚᱸ ᱵᱟᱭ ᱠᱷᱚᱡᱟᱨ ᱞᱮᱫ ᱠᱚᱣᱟ, ᱴᱚᱞᱟᱴ ᱦᱚᱸ ᱵᱟᱭ ᱠᱷᱚᱡᱟᱨ ᱞᱮᱫᱮᱭᱟ᱾ ᱱᱚᱣᱟ ᱡᱟᱭᱜᱟ ᱨᱮ ᱟᱡ ᱥᱮᱴᱮᱨ ᱠᱟᱛᱮ ᱢᱤᱫᱴᱟᱝ ᱢᱟᱹᱡᱷᱤ ᱴᱚᱴᱷᱟ ᱨᱮ ᱨᱟᱸᱜᱟᱣᱱᱟ ᱡᱚᱢᱮᱞᱟᱭ ᱞᱟᱹᱜᱤᱫ ᱛᱮ ᱟᱡ ᱮ ᱦᱚᱲᱮ ᱦᱚᱦᱚ ᱡᱟᱣᱨᱟᱭᱮᱫ ᱠᱚᱣᱟ᱾ ᱱᱚᱜᱼᱚ ᱱᱚᱣᱟᱴᱟᱜ ᱜᱮ ᱟᱞᱮ ᱢᱩᱞᱩᱠ ᱛᱚᱨᱚᱯ ᱠᱷᱚᱱᱟᱜ ᱫᱚ ᱵᱟᱹᱲᱤᱡ ᱞᱮ ᱢᱚᱱᱮ ᱟᱠᱟᱫᱼᱟ᱾ ᱟᱫᱚ ᱱᱚᱣᱟ ᱵᱟᱹᱲᱤᱡ ᱤᱭᱟᱹ ᱠᱷᱟᱹᱛᱤᱨ ᱛᱮᱜᱮ ᱟᱞᱮ ᱫᱚ ᱟᱞᱮᱨᱮᱱ ᱯᱤᱲ, ᱱᱚᱣᱟ ᱢᱩᱞᱩᱠ ᱨᱤᱱ ᱡᱟᱜᱮ ᱯᱤᱲ ᱠᱚ ᱢᱮᱱᱟᱜ ᱠᱚᱣᱟ, ᱱᱚᱣᱟ ᱨᱟᱸᱜᱟᱣᱱᱟ ᱡᱚᱢᱮᱞᱟᱭ ᱨᱮᱫᱚ ᱥᱮᱴᱮᱨ ᱵᱟᱝᱟ ᱞᱮ ᱞᱟᱹᱭᱟᱫ ᱠᱚᱣᱟ᱾ ᱟᱨ ᱡᱩᱫᱤ ᱵᱚᱱ ᱥᱮᱴᱮᱨᱚᱜᱼᱟ, ᱢᱟᱹᱡᱷᱤ ᱦᱚᱯᱚᱱ ᱠᱚ ᱟᱨᱦᱚᱸ ᱠᱚ ᱵᱮᱫᱷᱟᱜ ᱛᱟᱵᱚᱱᱟ, ᱚᱱᱟ ᱠᱚ ᱤᱫᱤ ᱠᱟᱛᱮ ᱜᱮ ᱟᱞᱮ ᱫᱚ ᱵᱟᱝᱟ ᱞᱮ ᱞᱟᱹᱭᱟᱫ ᱠᱚᱣᱟ᱾ ᱚᱱᱟ ᱥᱟᱶᱛᱮ ᱡᱟᱦᱟᱸ ᱞᱮᱠᱟ ᱛᱚᱞᱟᱴ ᱯᱟᱨᱜᱟᱱᱟ ᱵᱟᱵᱟ, ᱡᱟᱦᱟᱸ ᱞᱮᱠᱟ ᱢᱤᱴᱷᱩᱱ ᱢᱩᱨᱢᱩ ᱱᱤᱛᱚᱜ ᱡᱮᱦᱮᱞ ᱟᱠᱟᱱᱟᱭ, ᱢᱤᱴᱷᱩᱱ ᱵᱟᱹᱵᱩ, ᱮᱱᱠᱷᱟᱱ ᱚᱱᱟᱨᱮ ᱪᱮᱫ ᱛᱚᱞᱟᱴ ᱮ ᱜᱚᱲᱚ ᱟᱯᱮ ᱠᱟᱱᱟᱭ ᱥᱮ ᱚᱠᱚᱭ ᱠᱚᱠᱚ ᱜᱚᱲᱚ ᱟᱯᱮ ᱠᱟᱱᱟ, ᱟᱨ ᱜᱚᱲᱚ ᱟᱯᱮ ᱠᱟᱱᱟᱭ ᱥᱮ ᱵᱟᱝᱟ? ᱱᱤᱛ ᱫᱷᱟᱹᱨᱤᱡ ᱛᱮ 13 ᱛᱟᱹᱨᱤᱠᱷ ᱨᱮᱱᱟᱜ ᱜᱷᱚᱴᱚᱱᱟ ᱯᱚᱨ ᱠᱷᱚᱱ ᱱᱤᱛ ᱫᱷᱟᱹᱨᱤᱡ ᱚᱵᱫᱤ ᱛᱚᱞᱟᱴ ᱵᱟᱵᱟ ᱫᱚ ᱵᱟᱭ ᱵᱟᱹᱜᱤ ᱟᱠᱟᱫ ᱞᱮᱜᱮᱭᱟ᱾ ᱮᱵᱚᱝ ᱟᱡᱟᱜ ᱫᱤᱥ ᱦᱩᱫᱤᱥ ᱤᱫᱤ ᱠᱟᱛᱮ ᱜᱮ ᱡᱮ ᱟᱡ ᱱᱚᱰᱮ ᱠᱷᱚᱱᱟᱜ ᱡᱮᱞᱟ ᱵᱟᱵᱟ ᱛᱟᱠᱚᱭ ᱵᱟᱰᱟᱭ ᱦᱚᱪᱚ ᱞᱮᱫ ᱠᱚᱣᱟ, ᱡᱮᱞᱟ ᱵᱟᱵᱟ ᱛᱟᱠᱚ ᱥᱟᱞᱟᱜ ᱨᱚᱯᱚᱲ ᱜᱚᱴᱟ ᱠᱟᱛᱮ ᱜᱮ ᱢᱤᱫᱴᱟᱝ ᱩᱠᱤᱞ ᱮᱵᱚᱝ ᱟᱡ ᱦᱚᱸ ᱪᱟᱞᱟᱣ ᱠᱟᱛᱮ ᱜᱮ ᱢᱤᱫᱴᱟᱝ ᱩᱠᱤᱞ ᱠᱚ ᱥᱟᱵ ᱠᱮᱫᱮᱭᱟ᱾ ᱥᱟᱵ ᱠᱟᱛᱮ ᱟᱫᱚ ᱵᱚᱨᱛᱚᱢᱟᱱ ᱫᱷᱟᱹᱨᱤᱡ ᱛᱮ ᱡᱟ ᱠᱤᱪᱷᱩ ᱠᱷᱚᱨᱚᱪ ᱠᱷᱚᱨᱪᱟ ᱞᱟᱜᱟᱜ ᱠᱟᱱᱟ, ᱴᱚᱞᱟᱴ ᱵᱟᱵᱟ ᱟᱹᱞᱤᱧ ᱞᱤᱧ ᱵᱟᱰᱟᱭᱟ ᱵᱟᱨ ᱫᱚᱯᱷᱟ ᱛᱮ 5-5, 10,000 ᱴᱟᱠᱟᱭ ᱮᱢ ᱟᱠᱟᱫᱼᱟ᱾ ᱮᱵᱚᱝ ᱟᱨᱦᱚᱸ ᱞᱤᱧ ᱵᱟᱲᱟᱭ ᱠᱮᱜᱼᱟ, ᱡᱚᱠᱷᱚᱱ 30 ᱛᱟᱹᱨᱤᱠᱷ ᱠᱳᱨᱴ ᱨᱮ ᱪᱟᱞᱟᱣ ᱦᱩᱭ ᱞᱮᱱᱟ, ᱩᱱ ᱥᱚᱢᱚᱭ ᱜᱳᱵᱤᱱᱫᱚ ᱵᱟᱹᱵᱩ ᱟᱡᱟᱜ ᱠᱷᱟᱛᱟ ᱨᱮ ᱫᱮᱠᱷᱟᱣ ᱠᱮᱜᱼᱟᱭ, ᱟᱡ 6,000 ᱴᱟᱠᱟᱭ ᱮᱢ ᱟᱠᱟᱫᱼᱟ᱾ ᱱᱮᱜᱼᱮ ᱱᱤᱝᱠᱟᱹ ᱛᱮᱞᱤᱧ ᱵᱟᱰᱟᱭ ᱠᱮᱜᱼᱟ ᱡᱮ ᱛᱚᱵᱩ ᱨᱮᱦᱚᱸ ᱟᱞᱮ ᱫᱚ ᱴᱚᱞᱟ ᱵᱟᱵᱟ ᱴᱷᱮᱱ ᱯᱟᱹᱛᱭᱟᱹᱣ ᱢᱮᱱᱟᱜ ᱛᱟᱞᱮᱭᱟ ᱡᱮ ᱡᱟᱜᱮ ᱠᱷᱚᱨᱚᱪ ᱠᱷᱚᱨᱪᱟ ᱦᱩᱭᱩᱜ ᱠᱟᱱᱟ, ᱟᱡ ᱜᱮ ᱠᱷᱚᱨᱚᱪ ᱠᱷᱚᱨᱪᱟᱭ ᱮᱢᱮᱜᱼᱟ᱾ ᱟᱨ ᱞᱟᱜᱟᱣ ᱠᱷᱟᱱ ᱟᱨᱦᱚᱸ ᱱᱚᱝᱠᱟᱱᱟᱜ ᱤᱭᱟᱹ ᱦᱚᱸ ᱟᱡ ᱜᱮ ᱱᱚᱣᱟ ᱠᱚᱭ ᱧᱮᱞᱟ, ᱡᱟᱜᱮ ᱞᱟᱜᱟᱣ ᱢᱤᱴᱷᱩᱱ ᱵᱟᱹᱵᱩ ᱩᱰᱩᱠ ᱟᱹᱜᱩ ᱠᱷᱟᱹᱛᱤᱨ ᱛᱮ ᱴᱚᱞᱟ ᱵᱟᱵᱟ ᱫᱚ ᱥᱚᱸᱜᱮ ᱨᱮᱜᱮ ᱮᱵᱚᱝ ᱡᱟᱦᱟᱱᱟᱜ ᱠᱟᱹᱢᱤ ᱦᱚᱨᱟ ᱜᱮ ᱦᱩᱭᱩᱜ ᱠᱟᱱᱟ, ᱦᱟᱸᱰᱮ ᱠᱳᱨᱴ ᱠᱷᱚᱱᱟᱜ ᱠᱚ ᱟᱡ ᱠᱚ ᱞᱟᱹᱭᱟᱭ ᱠᱟᱱᱟ, ᱚᱱᱠᱟ ᱞᱮᱠᱟ ᱛᱮᱜᱮ ᱴᱚᱞᱟ ᱵᱟᱵᱟ ᱫᱚ ᱟᱡ ᱫᱚ ᱟᱡ ᱵᱟᱭ ᱥᱮᱴᱮᱨ ᱫᱟᱲᱮᱭᱟᱜ ᱠᱟᱱ ᱨᱮᱦᱚᱸ ᱟᱡ ᱨᱮᱱ ᱦᱚᱲ ᱡᱟᱦᱟᱸᱭ ᱫᱟᱨᱟᱭ ᱛᱮᱜᱮ ᱚᱱᱟ ᱠᱟᱹᱢᱤ ᱦᱚᱨᱟ ᱫᱚᱭ ᱛᱚᱨᱟᱣᱮᱫᱼᱟ᱾ ᱮᱱᱠᱷᱟᱱ ᱡᱟᱦᱟᱸ ᱞᱮᱠᱟ ᱟᱞᱮ ᱠᱷᱚᱵᱚᱨ ᱞᱮ ᱵᱟᱲᱟᱭ ᱟᱠᱟᱫᱟ, ᱠᱷᱚᱵᱚᱨ ᱞᱮᱠᱟᱛᱮ ᱢᱟ ᱱᱚᱣᱟ ᱵᱟᱲᱟᱭᱚᱜ ᱠᱟᱱᱟ ᱡᱮ ᱛᱚᱞᱞᱟᱴ ᱯᱟᱨᱜᱟᱱᱟ ᱵᱟᱵᱟ ᱜᱮ ᱢᱤᱴᱷᱩᱱ ᱵᱟᱹᱵᱩᱭ ᱥᱟᱵ ᱦᱚᱪᱚ ᱠᱮᱫᱮᱭᱟᱭ᱾ ᱟᱫᱚ ᱱᱚᱣᱟ ᱠᱚᱫᱚ ᱚᱠᱚᱭ ᱠᱚ ᱮᱱᱛᱮ ᱱᱟᱦᱟᱜ ᱠᱚ ᱢᱤᱴᱷᱩᱱ ᱵᱟᱹᱵᱩ ᱵᱤᱨᱳᱫᱷᱤᱭᱟᱠᱚ, ᱚᱱᱟ ᱫᱚ ᱵᱩᱡᱷᱟᱹᱣ ᱫᱚ ᱵᱩᱡᱷᱟᱹᱣ ᱧᱟᱢ ᱟᱠᱟᱱ ᱜᱮᱭᱟ᱾ ᱟᱫᱚ ᱱᱚᱣᱟ ᱠᱚᱫᱚ ᱞᱟᱹᱭ ᱫᱚ ᱴᱷᱤᱠ ᱵᱟᱝ ᱠᱟᱱᱟ, ᱛᱤᱱᱟᱹᱜ ᱴᱟᱜ ᱥᱟᱹᱨᱤᱭᱟ ᱥᱮ ᱠᱷᱟᱹᱞᱤᱭᱟ᱾ ᱚᱱᱠᱟ ᱞᱮᱠᱟ ᱛᱮᱫᱚ ᱡᱮ ᱚᱠᱚᱭ ᱠᱚ ᱞᱟᱹᱞᱟᱹᱭ ᱠᱟᱱᱟ, ᱱᱩᱠᱩ ᱫᱚ ᱢᱤᱴᱷᱩᱱ ᱵᱟᱹᱵᱩᱣᱟᱜ ᱵᱷᱟᱹᱜᱤ ᱫᱚ ᱵᱟᱠᱚ ᱠᱷᱚᱡᱽ ᱞᱮᱜᱼᱟ᱾ ᱱᱚᱜᱼᱚᱭ ᱡᱮ 13 ᱛᱟᱹᱨᱤᱠᱷ ᱚᱠᱟ ᱜᱷᱚᱴᱚᱱᱟ ᱜᱷᱚᱴᱟᱣᱮᱱᱟ, ᱟᱹᱞᱤᱧ ᱫᱚᱞᱤᱧ ᱢᱚᱱᱮᱭᱟ ᱡᱮ ᱛᱟᱦᱚᱞᱮ ᱩᱱᱠᱩ ᱠᱚᱣᱟᱜ ᱠᱟᱹᱨᱫᱷᱟᱹᱱᱤ ᱛᱮᱜᱮ ᱱᱚᱣᱟ 13 ᱛᱟᱹᱨᱤᱠᱷ ᱨᱮᱱᱟᱜ ᱚᱠᱟ ᱯᱩᱱ ᱞᱮᱠᱷᱟ ᱯᱤᱲ ᱨᱮ ᱦᱩᱭᱮᱱ ᱵᱷᱟᱝᱪᱩᱨ ᱠᱚ, ᱱᱚᱣᱟ ᱠᱚᱫᱚ ᱱᱩᱠᱩᱣᱟᱜ ᱠᱟᱹᱨᱫᱷᱟᱹᱱᱤ ᱜᱮ ᱛᱟᱦᱮᱸ ᱞᱮᱱ ᱞᱮᱠᱟᱞᱤᱧ ᱢᱚᱱᱮᱭᱟ᱾